ᱛᱚ ᱩᱱᱠᱩ ᱦᱚᱸ ᱟᱠᱚᱣᱟᱜ ᱜᱚᱜᱚ ᱨᱚᱲ ᱵᱷᱟᱥᱟ ᱛᱮᱠᱚ ᱚᱞ ᱯᱟᱲᱦᱟᱣ ᱤᱫᱤᱜ ᱠᱟᱱᱟ᱾ ᱟᱵᱚ ᱫᱚ ᱪᱮᱫᱟᱜ ᱵᱟᱵᱚᱱ ᱫᱟᱲᱮᱭᱟᱜ ᱠᱟᱱᱟ? ᱟᱵᱚ ᱫᱚ ᱠᱤᱪᱷᱩᱴᱟ ᱤᱭᱟᱹ ᱦᱮᱱᱟᱜ ᱛᱟᱵᱚᱱᱟ, ᱪᱮᱫ ᱵᱟᱨᱭᱟ ᱵᱷᱟᱜᱽ ᱛᱮᱵᱚᱱ ᱵᱤᱵᱷᱚᱠᱛᱚ ᱟᱠᱟᱱᱟ, ᱢᱤᱫᱴᱮᱱ ᱚᱞᱪᱤᱠᱤ, ᱢᱤᱫᱴᱮᱱ ᱦᱩᱭᱱᱟ ᱨᱳᱢᱟᱱ᱾ ᱚᱠᱟ ᱥᱮᱫ ᱨᱮ ᱚᱲᱟᱜ? ᱱᱚᱜᱼᱚᱭ ᱱᱤᱭᱟᱹ ᱠᱟᱱ ᱛᱟᱞᱮᱭᱟ ᱟᱞᱮᱭᱟᱜ ᱫᱚ᱾ ᱱᱤᱭᱟᱹ ᱜᱮ? ᱦᱳᱭ᱾ ᱱᱚᱰᱮ ᱚᱲᱟᱜ ᱞᱮ ᱠᱩᱢᱟ᱾ ᱱᱚᱰᱮ ᱫᱚ ᱵᱚᱦᱚᱜ ᱞᱮ ᱵᱟᱞᱟ᱾ ᱥᱮᱫ ᱜᱤᱧ ᱪᱟᱞᱟᱣ ᱮᱱᱟ, ᱟᱨᱦᱚᱸ ᱱᱚᱛᱮᱢ ᱦᱤᱡᱩᱜ ᱠᱟᱱᱟ᱾ ᱤᱭᱟᱹᱭ ᱠᱟᱱ ᱛᱤᱧᱟᱹ, ᱤᱧ ᱠᱩᱲᱤ᱾ ᱤᱧᱟᱹᱜ ᱧᱩᱛᱩᱢ ᱫᱚ ᱥᱩᱵᱷᱟ ᱥᱟᱶᱛᱟᱞ ᱠᱟᱱ ᱛᱤᱧᱟᱹ᱾ ᱥᱩᱵᱷᱟ? ᱥᱩᱵᱷᱟ ᱢᱟᱨᱰᱤ᱾ ᱥᱩᱵᱷᱟ ᱢᱟᱨᱰᱤ᱾ ᱦᱮᱸ᱾ ᱟᱢᱟᱜ ᱫᱚ? ᱫᱨᱤᱥᱴᱤ ᱢᱩᱨᱢᱩ᱾ ᱫᱨᱤᱥᱴᱤ ᱢᱩᱨᱢᱩ᱾ ᱟᱪᱪᱷᱟ, ᱴᱷᱤᱠ ᱜᱮᱭᱟ, ᱱᱚᱝᱠᱟ ᱜᱮ ᱡᱟᱦᱟᱸ ᱨᱮᱠᱚ ᱠᱩᱞᱤ ᱯᱮᱭᱟ, ᱤᱭᱟᱹ ᱜᱮ ᱞᱟᱹᱭ ᱯᱮ, ᱯᱟᱹᱨᱤᱥ ᱜᱮ᱾ ᱤᱱᱰᱤᱭᱟ ᱨᱮ ᱢᱮᱱᱟᱜ ᱠᱚᱣᱟ ᱢᱮᱱᱛᱮ ᱵᱟᱲᱟᱭᱟᱢ ᱥᱮ ᱵᱟᱝᱟ? ᱵᱟᱰᱟᱭ ᱜᱮᱭᱟ᱾ ᱟᱪᱪᱷᱟ, ᱟᱪᱪᱷᱟ, ᱟᱵᱚ ᱤᱱᱰᱤᱭᱟ ᱨᱤᱱᱤᱡ ᱯᱨᱮᱥᱤᱰᱮᱱᱴ ᱚᱠᱚᱭ ᱵᱟᱲᱟᱭᱟᱢ? ᱛᱚ ᱢᱩᱪᱟᱹᱫ ᱵᱷᱤᱰᱤᱭᱳ ᱨᱮ ᱡᱟᱦᱟᱸ ᱞᱮᱠᱟ ᱟᱯᱮ ᱯᱮ ᱧᱮᱞ ᱞᱮᱫᱟ ᱡᱮ ᱟᱵᱚ ᱢᱤᱫᱴᱟᱝ ᱵᱷᱤᱰᱤᱭᱳ ᱵᱚᱱ ᱧᱮᱞ ᱞᱮᱫᱟ ᱡᱟᱦᱟᱸ ᱨᱮᱫᱚ ᱟᱵᱚᱨᱮᱱ ᱦᱚᱲ ᱠᱚ ᱯᱟᱹᱨᱤᱥ ᱵᱟᱠᱚ ᱚᱞᱟ, ᱚᱱᱟ ᱵᱚᱫᱚᱞ ᱛᱮ ᱥᱟᱶᱛᱟᱞ ᱠᱚ ᱚᱞᱟ᱾ ᱚᱱᱟ ᱵᱷᱤᱰᱤᱭᱳ ᱚᱠᱚᱭ ᱠᱚ ᱵᱟᱯᱮ ᱧᱮᱞ ᱟᱠᱟᱫ, ᱥᱮᱱ ᱠᱟᱛᱮ ᱧᱮᱞ ᱯᱮ᱾ ᱚᱱᱟ ᱟᱹᱛᱩ ᱨᱮᱜᱮ ᱢᱤᱱᱟᱹᱧᱟ ᱡᱟᱦᱟᱸ ᱴᱷᱮᱱ ᱫᱚ ᱢᱟᱲᱟᱝ ᱟᱜ ᱵᱷᱤᱰᱤᱭᱳ ᱨᱤᱧ ᱛᱟᱦᱮᱸ ᱞᱮᱱᱟ᱾ ᱟᱨ ᱱᱚᱰᱮᱱ ᱠᱚ ᱦᱚᱲ ᱜᱮ ᱮᱠᱪᱩᱭᱮᱞ ᱨᱮ ᱯᱟᱹᱨᱤᱥ ᱵᱟᱠᱚ ᱚᱞᱟ, ᱚᱞ ᱡᱟᱭᱜᱟ ᱨᱮ ᱥᱟᱱᱛᱟᱞ ᱠᱚ ᱚᱞᱟ, ᱴᱩᱰᱩ ᱢᱩᱨᱢᱩ ᱪᱷᱟᱹᱲᱤ ᱠᱟᱛᱮ᱾ ᱛᱚ ᱩᱠᱩ ᱟᱠᱟᱱ ᱥᱟᱱᱛᱟᱲ ᱠᱚ ᱥᱮᱸᱫᱽᱨᱟ ᱨᱮ ᱟᱨ ᱢᱤᱫᱴᱟᱝ ᱱᱟᱣᱟ ᱮᱯᱤᱥᱳᱰ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱱᱚᱝᱠᱟᱱ ᱜᱮ ᱰᱤᱯᱷᱟᱨᱮᱱᱴ ᱰᱤᱯᱷᱟᱨᱮᱱᱴ ᱥᱟᱱᱛᱟᱲ ᱴᱨᱟᱭᱵᱮᱞ ᱦᱚᱲ ᱠᱚᱣᱟᱜ ᱞᱟᱭᱤᱯᱷ ᱥᱴᱟᱭᱤᱞ ᱤᱫᱤ ᱠᱟᱛᱮ ᱵᱷᱤᱰᱤᱭᱳ ᱵᱮᱱᱟᱣ ᱤᱫᱤᱧ ᱵᱟᱝᱞᱟᱫᱮᱥ ᱨᱮ ᱱᱤᱭᱟᱹ ᱦᱟᱹᱞᱤ ᱢᱤᱱᱟᱹᱧᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱟᱣᱟ ᱜᱮ ᱡᱟᱦᱟᱸᱭ ᱠᱚ ᱢᱮᱱᱟᱜ ᱯᱮᱭᱟ ᱤᱧᱟᱹᱜ ᱪᱮᱱᱮᱞ, ᱫᱤᱱ ᱫᱚ ᱵᱟᱹᱧ ᱞᱟᱹᱭᱟ, ᱢᱤᱫ ᱫᱷᱟᱣ ᱤᱧ ᱞᱟᱹᱭ ᱟᱯᱮ ᱠᱟᱱᱟ, ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱤᱧ ᱥᱟᱶᱛᱮ ᱢᱮᱱᱟᱭᱟ ᱥᱟᱢᱚᱞ ᱫᱟ᱾ ᱛᱚ ᱱᱤᱛᱚᱝ ᱟᱹᱞᱤᱧ ᱱᱚᱰᱮ ᱞᱤᱧ ᱛᱟᱦᱮᱸ ᱞᱮᱱᱟ, ᱱᱚᱛᱮ ᱨᱮ ᱢᱤᱫᱴᱟᱝ ᱚᱲᱟᱜ ᱢᱮᱱᱟᱜᱼᱟ, ᱥᱟᱱᱛᱟᱲ ᱚᱲᱟᱜ ᱜᱮ, ᱟᱨ ᱢᱤᱫᱴᱟᱝ ᱛᱟᱦᱮᱸ ᱫᱚ ᱱᱚᱰᱮ ᱞᱤᱧ ᱛᱟᱦᱮᱱ ᱠᱟᱱᱟ, ᱢᱤᱫᱴᱟᱝ ᱚᱲᱟᱜ ᱢᱮᱱᱟᱜᱼᱟ, ᱚᱸᱰᱮ ᱦᱟᱸᱜ ᱫᱟᱠᱟ ᱡᱚᱢ ᱵᱟᱠᱷᱨᱟ ᱞᱤᱧ ᱥᱮᱱᱚᱜ ᱠᱟᱱᱟ᱾ ᱛᱟᱨᱯᱚᱨᱮ ᱦᱟᱸᱜ ᱟᱵᱚ ᱵᱚᱱ ᱚᱰᱚᱠᱚᱜᱼᱟ᱾ ᱤᱧᱟᱹᱜ ᱮᱴᱞᱤᱥᱴ ᱱᱚᱰᱮ ᱦᱟᱸᱜ ᱠᱚ ᱡᱟᱣᱨᱟᱜ ᱞᱟᱹᱜᱤᱫ ᱠᱤᱪᱷᱩ ᱜᱟᱱ ᱟᱵᱚᱨᱮᱱ ᱱᱚᱰᱮ ᱨᱮᱱ ᱥᱟᱱᱛᱟᱲ ᱜᱤᱫᱽᱨᱟᱹ ᱠᱚ ᱟᱨ ᱱᱚᱰᱮᱱ ᱠᱚ ᱦᱚᱲ ᱠᱚ, ᱛᱚ ᱩᱱᱠᱩ ᱟᱵᱚ ᱥᱮᱫᱟᱜ ᱠᱟᱞᱪᱟᱨ ᱠᱚ ᱠᱟᱹᱴᱤᱡ ᱤᱧ ᱞᱟᱹᱭ ᱵᱟᱲᱟ ᱟᱠᱚᱣᱟ᱾ ᱛᱚ ᱟᱨ ᱢᱤᱫᱴᱟᱝ ᱵᱟᱨᱭᱟ ᱟᱹᱛᱩ ᱢᱮᱱᱟᱜᱼᱟ, ᱚᱱᱛᱮ ᱠᱷᱚᱱᱟᱜ ᱫᱟᱬᱟᱱ ᱵᱚᱱ ᱥᱮᱱᱚᱜᱼᱟ ᱱᱤᱛᱚᱝ᱾ ᱛᱚ ᱚᱱᱟ ᱞᱟᱦᱟᱨᱮ ᱡᱚᱢ ᱢᱟᱲᱟᱝ ᱠᱟᱜᱼᱟ ᱞᱤᱧ᱾ ᱛᱚ ᱟᱵᱚ ᱥᱟᱱᱛᱟᱲ ᱨᱮᱫᱚ ᱱᱚᱣᱟ ᱜᱮ ᱤᱧ ᱠᱩᱥᱤᱧ ᱵᱩᱡᱷᱟᱹᱣᱟ᱾ ᱤᱧ ᱫᱚ ᱟᱥᱟᱢᱤᱧ ᱥᱮᱱ ᱮᱱ, ᱚᱨᱩᱱᱟᱪᱚᱞ ᱯᱨᱚᱫᱮᱥ, ᱡᱷᱟᱲᱠᱷᱚᱸᱰ, ᱵᱤᱦᱟᱨ, ᱵᱮᱝᱜᱚᱞ, ᱵᱷᱩᱴᱟᱱ, ᱟᱥᱟᱢ, ᱡᱟᱦᱟᱸ ᱥᱮᱫ ᱜᱮ᱾ ᱟᱨ ᱱᱤᱛᱚᱝ ᱡᱟᱦᱟᱸ ᱞᱮᱠᱟ ᱤᱧ ᱵᱟᱝᱞᱟᱫᱮᱥ ᱨᱮ ᱢᱤᱱᱟᱹᱧᱟ, ᱛᱚ ᱱᱚᱰᱮ ᱦᱚᱸ ᱮᱴᱞᱤᱥᱴ ᱛᱟᱦᱮᱱ, ᱡᱚᱢ ᱧᱩ ᱟᱨ ᱱᱤᱡᱮᱨ ᱦᱚᱲ ᱞᱮᱠᱟ ᱠᱚ ᱥᱮᱵᱟᱭᱤᱧ ᱠᱟᱱᱟ, ᱚᱱᱟᱜᱮ ᱢᱟᱨᱟᱝ ᱠᱟᱛᱷᱟ᱾ ᱛᱚ ᱢᱟᱲᱟᱝ ᱟᱞᱮ ᱱᱚᱰᱮ ᱞᱮ ᱡᱚᱢ ᱥᱟᱹᱛ ᱞᱮᱜᱮ ᱱᱚᱣᱟ ᱚᱲᱟᱜ ᱨᱮ ᱱᱟᱦᱟᱜ, ᱛᱟᱨᱯᱚᱨᱮ ᱟᱞᱮ ᱱᱟᱦᱟᱜ ᱚᱰᱚᱠᱚᱜᱼᱟ ᱞᱮ ᱫᱟᱬᱟᱱ ᱵᱟᱠᱷᱨᱟ ᱟᱨ ᱫᱩᱥᱨᱟᱹ ᱟᱹᱛᱩ ᱫᱟᱬᱟᱱ᱾ ᱛᱚ ᱵᱷᱤᱰᱤᱭᱳ ᱠᱚᱱᱴᱤᱱᱤᱭᱩ ᱧᱮᱞ ᱯᱮ, ᱟᱹᱰᱤ ᱢᱚᱡᱟ ᱦᱤᱡᱩᱜᱼᱟ ᱱᱟᱦᱟᱜ᱾ ᱮᱠᱪᱩᱭᱮᱞᱤ ᱱᱚᱣᱟ ᱫᱚ ᱟᱵᱚ ᱦᱚᱲᱟᱜ ᱫᱚᱠᱟᱱ ᱜᱮ᱾ ᱟᱨ ᱱᱚᱛᱮ ᱡᱩᱫᱤ ᱯᱮ ᱥᱮᱱᱚᱜᱼᱟ, ᱱᱚᱛᱮ ᱫᱚ ᱟᱨ 14 ᱠᱤᱞᱳᱢᱤᱴᱟᱨ ᱯᱚᱨᱮ ᱢᱤᱡᱳᱨᱟᱢ ᱨᱟᱡᱽᱡᱚ ᱡᱟᱦᱟᱸ ᱢᱮᱱᱟᱜᱼᱟ, ᱱᱚᱛᱮ 15 ᱠᱤᱞᱳᱢᱤᱴᱟᱨ ᱟᱨ ᱢᱮᱱᱟᱜᱼᱟ, 14-15 ᱠᱤᱞᱳᱢᱤᱴᱟᱨ᱾ ᱱᱚᱰᱮ ᱡᱟᱦᱟᱱᱟᱜ ᱯᱟᱨᱟᱵᱽ ᱠᱚ ᱦᱩᱭ ᱞᱮᱱᱠᱷᱟᱱ ᱱᱚᱰᱮᱱ ᱠᱚ ᱦᱚᱲ, ᱢᱟᱱᱮ ᱱᱚᱰᱮᱱᱟᱜ ᱯᱟᱨᱟᱵᱽ ᱫᱚ ᱵᱟᱝᱟ, ᱱᱚᱝᱠᱟ ᱠᱟᱞᱤ ᱯᱩᱡᱟ ᱠᱚ ᱭᱟ ᱫᱩᱨᱜᱟ ᱯᱩᱡᱟ ᱠᱚ ᱦᱩᱭ ᱞᱮᱱᱠᱷᱟᱱ ᱱᱚᱛᱮᱱ ᱠᱚ ᱦᱚᱲ ᱦᱟᱱᱟ ᱯᱟᱥᱴᱟ ᱠᱚ ᱥᱮᱱᱚᱜᱼᱟ᱾ ᱩᱱ ᱡᱚᱠᱷᱟᱜ ᱫᱚ ᱵᱚᱰᱟᱨ ᱦᱚᱸᱠᱚ ᱠᱷᱩᱞᱟᱹᱣ ᱟᱠᱚᱣᱟ, ᱥᱮᱱ ᱠᱟᱛᱮ ᱫᱟᱬᱟ ᱟᱹᱜᱩ ᱫᱟᱲᱮᱭᱟᱜᱼᱟ ᱠᱚ᱾ ᱡᱟᱦᱟᱸ ᱵᱚᱰᱟᱨ ᱮᱨᱤᱭᱟ ᱦᱚᱲ ᱢᱮᱱᱟᱜ ᱠᱚᱣᱟ, ᱨᱟᱡᱽᱥᱟᱦᱤ ᱠᱷᱚᱱ ᱦᱟᱱᱛᱮ ᱡᱟᱦᱟᱸ ᱵᱚᱰᱟᱨ ᱢᱮᱱᱟᱜᱼᱟ ᱫᱤᱱᱟᱡᱽᱯᱩᱨ ᱮᱨᱤᱭᱟ, ᱚᱸᱰᱮᱱ ᱠᱚ ᱦᱚᱲ ᱦᱚᱸ ᱵᱚᱰᱟᱨ ᱨᱮᱠᱚ ᱠᱨᱚᱥᱚᱜ ᱜᱮᱭᱟ ᱢᱤᱫ ᱫᱷᱟᱣ ᱢᱤᱫ ᱫᱷᱟᱣ ᱫᱚ᱾ ᱵᱚᱰᱟᱨ ᱠᱚ ᱠᱷᱩᱞᱟᱹᱣ ᱛᱟᱦᱮᱸᱫ ᱢᱟᱲᱟᱝ ᱫᱚ, ᱱᱚᱝᱠᱟ ᱫᱩᱨᱜᱟ ᱯᱩᱡᱟ, ᱠᱟᱞᱤ ᱯᱩᱡᱟ ᱴᱟᱭᱤᱢ ᱨᱮ᱾ ᱟᱨ ᱱᱚᱰᱮ ᱠᱟᱹᱴᱤᱡ ᱪᱟ ᱞᱮ ᱧᱩ ᱧᱚᱜᱟ, ᱛᱟᱨᱯᱚᱨᱮ ᱱᱚᱣᱟ ᱛᱟᱭᱚᱢ ᱥᱮᱫ ᱨᱮ ᱦᱚᱲ ᱟᱹᱛᱩ ᱢᱮᱱᱟᱜᱼᱟ, ᱚᱱᱛᱮ ᱱᱟᱦᱟᱜ ᱞᱮ ᱥᱮᱱᱚᱜᱼᱟ᱾ ᱡᱟᱦᱟᱸ ᱥᱮᱫ ᱜᱮᱯᱮ ᱥᱮᱱᱚᱜᱼᱟ, ᱱᱚᱰᱮ ᱫᱚ ᱞᱤᱪᱤ ᱧᱮᱞᱮᱫᱼᱟ ᱯᱮ, ᱱᱚᱰᱮ ᱠᱚ ᱫᱚᱦᱚ ᱟᱠᱟᱫᱟ ᱛᱤᱱᱟᱹᱜ ᱟᱭᱢᱟ ᱞᱤᱪᱤ᱾ ᱱᱚᱣᱟ ᱫᱚ ᱯᱩᱨᱟᱹᱴᱟᱜ ᱜᱮ ᱞᱤᱪᱤ ᱠᱚ ᱫᱚᱦᱚ ᱟᱠᱟᱫᱟ᱾ ᱤᱧ ᱢᱟ ᱡᱚᱢ ᱡᱚᱢ ᱛᱮ ᱟᱹᱲᱤᱥ ᱫᱚ ᱱᱟᱦᱟᱜ ᱟᱹᱣᱨᱤᱧ ᱟᱹᱲᱤᱥᱚᱜᱼᱟ᱾ ᱢᱤᱫ ᱫᱤᱱᱤᱧ ᱢᱚᱱᱮ ᱠᱟᱫᱟ ᱢᱤᱫᱴᱟᱝ ᱫᱟᱨᱮ ᱵᱩᱴᱟᱹ ᱨᱤᱧ ᱫᱩᱲᱩᱵᱼᱟ ᱟᱨ ᱥᱚᱠᱛᱚᱧ ᱡᱚᱢᱟ᱾ ᱟᱨ ᱵᱟᱝᱞᱟᱫᱮᱥ ᱦᱮᱡ ᱯᱚᱨᱮ ᱜᱮ ᱤᱧ ᱫᱚ ᱩᱱᱟᱹᱜ ᱞᱤᱪᱤᱧ ᱧᱮᱞ ᱮᱫᱟ᱾ ᱤᱱᱰᱤᱭᱟ ᱨᱮᱫᱚ ᱚᱠᱟᱨᱮ ᱩᱱᱟᱹᱜ ᱡᱟᱹᱥᱛᱤ ᱞᱤᱪᱤ ᱦᱩᱭᱩᱜᱼᱟ ᱵᱟᱹᱧ ᱵᱟᱲᱟᱭᱟ, ᱟᱵᱟᱨ ᱵᱟᱝᱞᱟᱫᱮᱥ ᱟᱨᱦᱚᱸ ᱦᱟᱱᱛᱮ ᱢᱟ ᱡᱟᱹᱥᱛᱤ ᱛᱟᱦᱮᱸ ᱞᱮᱱᱟ, ᱡᱟᱦᱟᱸ ᱨᱟᱡᱽᱥᱟᱦᱤ ᱛᱟᱦᱮᱸ ᱞᱮᱱᱟ, ᱫᱤᱱᱟᱡᱽᱯᱩᱨ, ᱚᱱᱛᱮ ᱨᱮᱫᱚ ᱟᱭᱢᱟ ᱞᱤᱪᱤ ᱦᱩᱭᱩᱜᱼᱟ, ᱵᱟᱴ ᱫᱤᱱᱟᱡᱽᱯᱩᱨ ᱯᱟᱥᱴᱟ ᱫᱚ ᱯᱟᱞᱮ ᱪᱟᱵᱟ ᱤᱫᱤᱭᱮᱱᱟ᱾ ᱟᱨ ᱱᱚᱛᱮᱱᱟᱜ ᱞᱤᱪᱤ ᱫᱚ ᱟᱹᱰᱤ ᱢᱟᱨᱟᱝ ᱢᱟᱨᱟᱝᱟ, ᱧᱮᱞ ᱯᱮ ᱱᱚᱰᱮ, ᱱᱚᱰᱮ ᱧᱮᱞ ᱯᱮ, ᱚᱱᱮ᱾ ᱚᱲᱟᱜ ᱥᱮᱫ᱾ ᱚᱲᱟᱜ ᱛᱮ? ᱚᱠᱟ ᱛᱮᱵᱮᱱ ᱥᱮᱱ ᱞᱮᱱᱟ? ᱚᱱᱛᱮ ᱫᱚᱠᱟᱱ᱾ ᱫᱚᱠᱟᱱ? ᱦᱮᱸ, ᱪᱮᱫ ᱧᱩᱛᱩᱢ ᱛᱟᱵᱤᱱ ᱟᱵᱤᱱᱟᱜ? ᱤᱧᱟᱹᱜ ᱧᱩᱛᱩᱢ ᱫᱚ ᱥᱩᱠᱨᱟᱢ᱾ ᱥᱩᱠᱨᱟᱢ? ᱢᱟᱨᱰᱤ ᱛᱟᱹᱞᱤᱧ᱾ ᱢᱟᱨᱰᱤ᱾ ᱟᱹᱵᱤᱱᱟᱜ ᱫᱚ? ᱤᱧ ᱫᱚ ᱫᱩᱨᱜᱟᱹ᱾ ᱫᱩᱨᱜᱟᱹ? ᱦᱮᱸ, ᱫᱩᱨᱜᱟᱹ ᱴᱩᱰᱩ᱾ ᱫᱩᱨᱜᱟᱹ ᱴᱩᱰᱩ᱾ ᱳᱠᱮ, ᱴᱷᱤᱠ ᱜᱮᱭᱟ᱾ ᱟᱫᱚ ᱱᱚᱣᱟ ᱪᱮᱫ ᱫᱚᱠᱛᱟ ᱠᱟᱱᱟ? ᱱᱚᱣᱟ ᱛᱷᱟᱢᱟᱠᱩᱨ᱾ ᱛᱷᱟᱢᱟᱠᱩᱨ, ᱱᱚᱣᱟ ᱫᱚ ᱩᱛᱩ ᱨᱮᱠᱚ ᱞᱟᱜᱟᱣᱟ᱾ ᱱᱚᱣᱟ ᱫᱚ ᱪᱮᱫ ᱠᱟᱱᱟ? ᱥᱟᱵᱟᱨᱟ, ᱥᱟᱵᱟᱨᱟ᱾ ᱡᱤ ᱞᱟᱜᱟᱭ ᱢᱮ ᱦᱟᱸᱜ᱾ ᱦᱮᱸ? ᱡᱤ ᱞᱟᱜᱟᱭ ᱢᱮ ᱦᱟᱸᱜ᱾ ᱱᱚᱣᱟ ᱫᱚ ᱩᱛᱩ ᱨᱮᱠᱚ ᱞᱟᱜᱟᱣᱟ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱟᱫᱚ ᱱᱚᱣᱟ ᱠᱤᱨᱤᱧ ᱠᱮᱫᱟ, ᱱᱚᱣᱟ ᱫᱚᱧ ᱨᱚᱦᱚᱭ ᱠᱟᱜᱼᱟ ᱦᱟᱸᱜ᱾ ᱟᱪᱪᱷᱟ᱾ ᱟᱲᱟᱜ ᱫᱚᱧ ᱡᱚᱢᱟ᱾ ᱟᱲᱟᱜ ᱫᱚᱢ ᱡᱚᱢᱟ? ᱦᱮᱸ᱾ ᱟᱨ ᱱᱚᱣᱟ ᱛᱟᱢᱟᱠᱩ ᱫᱚ? ᱱᱚᱣᱟ ᱫᱚ ᱛᱷᱟᱢᱟᱠᱩᱨ ᱵᱮᱱᱟᱣ ᱠᱟᱛᱮ᱾ ᱱᱚᱜᱼᱚ ᱱᱚᱝᱠᱟ ᱠᱚ ᱵᱮᱱᱟᱣᱟ᱾ ᱚᱦᱚ, ᱚᱱᱟ ᱪᱩᱱ ᱢᱮᱥᱟ? ᱦᱮᱸ᱾ ᱪᱩᱱ ᱢᱮᱥᱟ᱾ ᱟᱪᱪᱷᱟ, ᱟᱯᱮ ᱥᱚᱸᱜᱮ ᱠᱚ ᱵᱮᱱᱟᱣᱟ᱾ ᱚᱠᱟᱨᱮ, ᱚᱲᱟᱜ ᱫᱚ ᱚᱠᱟᱨᱮ? ᱤᱧᱟᱹᱜ ᱫᱚ ᱦᱟᱱᱟ ᱵᱩᱨᱩ ᱪᱚᱴ ᱨᱮ᱾ ᱵᱩᱨᱩ ᱪᱚᱴ ᱨᱮ? ᱵᱟᱱᱟ ᱦᱚᱲᱟᱜ ᱜᱮ ᱚᱱᱛᱮ ᱜᱮ᱾ ᱚᱱᱛᱮ ᱜᱮ? ᱦᱮᱸ᱾ ᱟᱪᱪᱷᱟ, ᱠᱟᱹᱢᱤ ᱵᱤᱱ ᱥᱮᱱ ᱞᱮᱱᱟ ᱥᱮ ᱪᱮᱫ ᱞᱮᱠᱟ? ᱦᱮᱸ, ᱱᱚᱝᱠᱟ ᱰᱮᱞᱤ ᱠᱟᱹᱢᱤ᱾ ᱦᱮᱸ, ᱱᱤᱝᱠᱟ ᱰᱮᱞᱤ ᱠᱚ ᱠᱟᱹᱢᱤ, ᱵᱩᱨᱩ ᱠᱚᱨᱮ ᱥᱟᱦᱟᱱ ᱠᱚ ᱟᱹᱜᱩ᱾ ᱥᱟᱦᱟᱱ ᱠᱚ ᱟᱹᱜᱩ? ᱦᱮᱸ᱾ ᱯᱚᱭᱥᱟ ᱛᱮ ᱥᱮ ᱪᱮᱫ ᱛᱮ? ᱦᱮᱸ? ᱯᱚᱭᱥᱟ ᱛᱮ, ᱯᱚᱭᱥᱟ ᱛᱮ? ᱴᱟᱠᱟ ᱛᱮ? ᱦᱮᱸ, ᱯᱚᱭᱥᱟ ᱛᱮ᱾ ᱛᱤᱱᱟᱹᱜ ᱴᱟᱠᱟ ᱢᱤᱫ ᱫᱤᱱ ᱨᱮ? ᱦᱮᱸ, 50 ᱴᱟᱠᱟ ᱢᱤᱫ ᱵᱚᱡᱷᱟᱢ ᱟᱹᱜᱩ ᱞᱮᱠᱷᱟᱱ ᱚᱱᱠᱟ 50 ᱴᱟᱠᱟ᱾ ᱱᱚᱣᱟ ᱢᱤᱫᱴᱟᱝ ᱵᱚᱡᱷᱟ 50 ᱴᱟᱠᱟ? ᱱᱚᱣᱟ ᱫᱚ ᱰᱷᱮᱨ ᱜᱮᱭᱟ᱾ ᱱᱚᱝᱠᱟᱱᱟᱜ ᱫᱚ ᱰᱷᱮᱨ ᱜᱮᱭᱟ, 100᱾ 100? ᱟᱪᱪᱷᱟ, ᱢᱤᱫ ᱫᱤᱱ ᱨᱮ ᱛᱤᱱᱟᱹᱜ ᱰᱷᱮᱨ ᱥᱟᱦᱟᱱ ᱵᱮᱱ ᱟᱹᱜᱩᱭᱟ? ᱥᱩᱨ ᱡᱚᱲᱮ ᱠᱷᱟᱡ ᱫᱚ ᱯᱮ ᱵᱩᱸᱫᱟᱹ ᱜᱟᱱ ᱦᱤᱡᱩᱜᱼᱟ᱾ ᱟᱪᱪᱷᱟ, ᱴᱷᱤᱠ, ᱴᱷᱤᱠ, ᱴᱷᱤᱠ᱾ ᱱᱤᱡᱮ ᱜᱮ ᱯᱟᱲᱟᱜᱟᱵᱮᱱ? ᱱᱤᱡᱮ ᱜᱮ ᱪᱟᱞᱟᱣ ᱠᱟᱛᱮ᱾ ᱦᱚᱸ, ᱢᱟ᱾ ᱛᱚ, ᱮᱠᱪᱩᱭᱮᱞᱤ ᱨᱮ ᱱᱚᱰᱮ ᱟᱵᱚ ᱥᱟᱱᱛᱟᱲ ᱦᱚᱲ ᱠᱚ ᱢᱮᱥᱟ ᱠᱟᱛᱮ ᱱᱚᱰᱮ ᱢᱤᱫᱴᱟᱝ ᱞᱟᱭᱵᱨᱮᱨᱤ ᱠᱚ ᱵᱮᱱᱟᱣ ᱟᱠᱟᱫᱼᱟ ᱦᱩᱰᱤᱧ ᱦᱩᱰᱤᱧᱟᱜ᱾ ᱟᱨ ᱱᱚᱛᱮ ᱨᱮᱫᱚ ᱟᱹᱛᱩ ᱢᱮᱱᱟᱜᱼᱟ, ᱱᱚᱝᱠᱟᱛᱮ, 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 ᱱᱚᱝᱠᱟᱛᱮ ᱦᱟᱱᱛᱮ ᱫᱚ ᱪᱚᱴ ᱥᱮᱫ ᱟᱹᱛᱩ ᱥᱮᱱ ᱮᱱᱟ᱾ ᱥᱮᱛᱟᱜ ᱵᱮᱲᱟᱧ ᱥᱮᱱ ᱞᱮᱱᱟ ᱚᱱᱟ ᱟᱹᱛᱩ ᱥᱮᱫ, ᱟᱨ ᱱᱚᱰᱮ ᱫᱚ ᱦᱩᱰᱤᱧ ᱦᱩᱰᱤᱧ ᱞᱟᱭᱵᱨᱮᱨᱤ ᱢᱮᱱᱟᱜᱼᱟ, ᱵᱩᱠᱥ ᱠᱚᱠᱚ ᱫᱚᱦᱚ ᱟᱠᱟᱫᱟ᱾ ᱛᱚ, ᱚᱱᱟᱜᱮ ᱱᱟᱦᱟᱜ ᱧᱮᱞᱟᱵᱚᱱ ᱪᱮᱫ ᱵᱩᱠᱥ ᱠᱚᱠᱚ ᱫᱚᱦᱚ ᱟᱠᱟᱫᱟ᱾ ᱮᱠᱪᱩᱭᱮᱞᱤ ᱱᱚᱰᱮ ᱢᱟ ᱵᱮᱝᱜᱚᱞᱤ ᱨᱤᱞᱮᱴᱮᱰ, ᱵᱮᱝᱜᱚᱞᱤ ᱵᱷᱟᱥᱟ ᱨᱤᱞᱮᱴᱮᱰ ᱵᱩᱠᱥ ᱜᱮ ᱛᱟᱦᱮᱸ ᱠᱚᱜᱼᱟ, ᱵᱟᱴ ᱚᱱᱟᱜᱮ᱾ ᱛᱚ, ᱱᱚᱰᱮ ᱜᱮ ᱱᱟᱦᱟᱜ ᱡᱟᱣᱨᱟᱜ ᱨᱮᱭᱟᱜ ᱢᱮᱱᱟᱜᱼᱟ, ᱡᱚᱛᱚ ᱦᱚᱲ ᱜᱟᱞᱢᱟᱨᱟᱣ ᱨᱮᱭᱟᱜ᱾ ᱟᱨ ᱚᱱᱟᱜᱮ, ᱟᱨ ᱱᱚᱰᱮ ᱢᱤᱫᱴᱟᱝ ᱵᱮᱱᱟᱨ ᱦᱚᱸ ᱛᱟᱠᱚ ᱠᱚ ᱞᱟᱜᱟᱣ ᱠᱟᱫᱟ, ᱚᱠᱚᱭ ᱵᱮᱝᱜᱚᱞᱤ ᱯᱟᱲᱦᱟᱣ ᱯᱮ ᱵᱟᱲᱟᱭ ᱠᱷᱟᱱ ᱯᱟᱲᱦᱟᱣ ᱯᱮ ᱱᱟᱦᱟᱜ᱾ ᱟᱨ ᱱᱚᱰᱮ ᱫᱚ ᱱᱚᱝᱠᱟ ᱚᱲᱟᱜ ᱢᱮᱱᱟᱜᱼᱟ᱾ ᱟᱹᱵᱤᱱ ᱫᱚ ᱦᱚᱲ ᱥᱮ ᱪᱟᱠᱢᱟ? ᱦᱚᱲ ᱜᱮ? ᱱᱚᱣᱟ ᱢᱟ ᱡᱟᱹᱥᱛᱤ ᱢᱟ ᱪᱟᱠᱢᱟ ᱜᱮᱠᱚ ᱧᱩᱭ᱾ ᱟᱹᱵᱤᱱ ᱦᱚᱸᱵᱤᱱ ᱧᱩᱭᱮᱫᱟ? ᱟᱪᱪᱷᱟ, ᱛᱚ ᱱᱚᱣᱟ ᱡᱟᱦᱟᱸ ᱤᱧᱟᱹᱜ ᱪᱟᱠᱢᱟ ᱣᱟᱞᱟ ᱴᱨᱟᱭᱵᱮᱞ ᱢᱟᱨᱠᱮᱴ ᱵᱷᱤᱰᱤᱭᱳ ᱚᱠᱚᱭ ᱠᱚᱯᱮ ᱧᱮᱞ ᱟᱠᱟᱫᱟ, ᱛᱚ ᱪᱟᱠᱢᱟ ᱴᱨᱟᱭᱤᱵᱽ ᱢᱟᱨᱠᱮᱴ ᱨᱮ ᱱᱚᱣᱟ ᱡᱚᱛᱚ ᱦᱚᱲ ᱠᱚ ᱧᱩᱭᱮᱫᱼᱟ᱾ ᱱᱚᱰᱮ ᱦᱚᱸ ᱪᱟᱠᱢᱟ ᱚᱲᱟᱜ ᱯᱤᱪᱷᱤ ᱱᱚᱣᱟ ᱫᱚ ᱛᱟᱦᱮᱸ ᱠᱚᱜ ᱜᱮᱭᱟ, ᱴᱨᱟᱰᱤᱥᱚᱱᱟᱞ ᱚᱱᱠᱟ᱾ ᱟᱨ ᱱᱚᱰᱮ ᱫᱚ ᱱᱩᱠᱤᱱ, ᱱᱚᱣᱟ ᱫᱚ ᱟᱯᱮᱭᱟᱜ ᱚᱲᱟᱜ ᱠᱟᱱᱟ? ᱵᱟᱝ, ᱱᱚᱣᱟ ᱡᱮ ᱵᱚᱭᱦᱟ ᱠᱟᱱ ᱛᱤᱧᱟᱭ᱾ ᱟᱪᱪᱷᱟ, ᱛᱚ ᱱᱚᱣᱟ ᱫᱚ ᱢᱟᱱᱮ ᱱᱚᱰᱮ ᱫᱚ ᱛᱟᱢᱵᱟᱠᱩ ᱢᱮᱱᱟᱜᱼᱟ? ᱚᱱᱟ ᱡᱚᱢᱟ ᱠᱚ ᱨᱚᱦᱚᱭᱟ ᱪᱮ, ᱱᱚᱣᱟ ᱤᱭᱟᱹ ᱛᱷᱟᱢᱟᱠᱩ᱾ ᱛᱟᱢᱟᱠ ᱟᱨᱠᱤ᱾ ᱟᱪᱪᱷᱟ, ᱟᱪᱪᱷᱟ᱾ ᱛᱟᱢᱟᱠᱩ ᱵᱚᱫᱞᱮ ᱪᱮᱫ, ᱱᱚᱣᱟ ᱢᱤᱫᱴᱮᱱ ᱢᱮᱱᱟᱜᱼᱟ ᱜᱩᱞᱞᱤᱯ᱾ ᱜᱩᱞᱞᱤᱯ ᱠᱚ ᱵᱮᱱᱟᱣᱟ ᱱᱚᱣᱟ ᱠᱚ, ᱱᱚᱣᱟ ᱢᱤᱫᱴᱮᱱᱟᱜ ᱜᱮ᱾ ᱟᱨ ᱱᱚᱣᱟ ᱫᱚ ᱦᱩᱭᱱᱟ ᱛᱩᱱᱫᱟᱹ ᱦᱟᱪᱚ ᱯᱷᱟᱫᱟ ᱫᱷᱩᱝᱜᱩᱞ ᱠᱚ ᱢᱮᱛᱟᱜᱼᱟ᱾ ᱟᱪᱪᱷᱟ, ᱟᱪᱪᱷᱟ᱾ ᱪᱟᱠᱢᱟ ᱢᱟ ᱫᱤᱱ ᱜᱚᱴᱟ ᱱᱚᱣᱟ ᱠᱚ ᱧᱩᱭᱟ᱾ ᱢᱟᱱᱮ ᱪᱟᱠᱢᱟ ᱡᱟᱦᱟᱸ ᱢᱮᱱᱟᱜ ᱠᱚᱣᱟ, ᱩᱱᱠᱩ ᱫᱚ ᱫᱤᱱ ᱥᱟᱨᱟ ᱠᱚ ᱞᱟᱜᱟᱣ ᱠᱟᱜᱼᱟ, ᱮᱠᱫᱚᱢ ᱯᱩᱨᱟᱹ ᱢᱚᱪᱟ ᱨᱮᱜᱮ ᱛᱟᱠᱚ ᱛᱟᱦᱮᱸ ᱠᱚᱜᱼᱟ, ᱠᱟᱹᱢᱤ ᱡᱚᱠᱷᱟᱜ ᱦᱚᱸ, ᱠᱟᱹᱢᱤ ᱵᱟᱝ ᱛᱟᱦᱮᱱ ᱡᱚᱠᱷᱟᱜ ᱦᱚᱸ, ᱦᱟᱴ ᱠᱚ ᱥᱮᱱᱚᱜ ᱡᱚᱠᱷᱟᱜ ᱦᱚᱸ ᱜᱚᱜ ᱛᱟᱨᱟ ᱠᱟᱜᱼᱟ ᱠᱚ ᱛᱟᱠᱚ᱾ ᱛᱚ ᱱᱚᱰᱮ ᱛᱟᱦᱮᱸ ᱞᱮᱱᱟ ᱦᱩᱠᱠᱟ ᱱᱚᱰᱮᱱᱟᱜ ᱱᱚᱣᱟᱴᱟᱜ ᱫᱚ, ᱟᱨ ᱱᱚᱣᱟ ᱫᱚ ᱦᱚᱲ ᱚᱲᱟᱜ ᱠᱟᱱ ᱜᱮᱭᱟ, ᱱᱚᱣᱟ ᱫᱚ ᱩᱱᱠᱤᱱ ᱦᱚᱸ ᱦᱚᱲ ᱠᱟᱱ ᱜᱮᱭᱟ ᱠᱤᱱ᱾ ᱥᱟᱱᱛᱟᱲ ᱦᱚᱸ ᱟᱫᱚ ᱪᱟᱠᱢᱟ ᱛᱟᱞᱟᱨᱮ ᱛᱟᱦᱮᱸ ᱞᱮᱱᱠᱷᱟᱱ ᱠᱟᱹᱴᱤᱡ ᱠᱟᱹᱴᱤᱡ ᱠᱟᱞᱪᱟᱨ ᱮᱠᱥᱪᱮᱧᱡᱽ ᱢᱟ ᱦᱩᱭᱩᱜ ᱜᱮᱭᱟ, ᱚᱱᱟ ᱠᱷᱟᱹᱛᱤᱨ᱾ ᱟᱨ ᱤᱧ ᱱᱚᱰᱮᱱᱟᱜ ᱠᱩᱫ ᱵᱤᱞᱤᱧ ᱡᱚᱢ ᱮᱫᱟ᱾ ᱵᱩᱠᱥ ᱠᱚ ᱫᱚᱦᱚ ᱟᱠᱟᱫᱟ᱾ ᱱᱚᱣᱟ ᱨᱮᱱᱟᱜ ᱡᱟᱦᱟᱸ ᱵᱩᱠᱥ ᱢᱮᱱᱟᱜᱼᱟ, ᱱᱚᱣᱟ ᱫᱚ ᱚᱠᱚᱭ ᱯᱨᱳᱵᱷᱟᱭᱤᱰ ᱟᱠᱟᱫᱟ? ᱱᱚᱣᱟ ᱫᱚ ᱟᱞᱮ ᱵᱤᱵᱷᱤᱱᱱᱚ ᱤᱭᱟᱹ ᱠᱷᱚᱱ ᱠᱟᱞᱮᱠᱥᱚᱱ ᱠᱟᱛᱮ ᱟᱞᱮ ᱦᱟᱛᱟᱣ ᱠᱟᱫᱟ ᱱᱤᱡᱮᱨᱟᱜ ᱚᱨᱛᱷᱚ᱾ ᱟᱪᱪᱷᱟ, ᱱᱤᱡᱮᱨᱟᱜ ᱚᱨᱛᱷᱚ? ᱤᱭᱟᱹ, ᱞᱳᱠᱟᱞ ᱮᱢᱯᱤ ᱮᱢᱟ ᱞᱮ ᱛᱟᱦᱮᱱᱟ᱾ ᱠᱤᱪᱷᱩ ᱜᱟᱱ? ᱳᱠᱮ, ᱳᱠᱮ᱾ ᱛᱚ ᱱᱚᱰᱮ ᱯᱩᱨᱟᱹ ᱵᱩᱠᱥ ᱠᱚ ᱫᱚᱦᱚ ᱠᱟᱫᱟ᱾ ᱚᱸᱰᱮ ᱫᱚ ᱯᱩᱨᱟᱹ, ᱟᱨ ᱟᱞᱮ ᱚᱱᱛᱮ ᱨᱮᱫᱚ ᱡᱟᱦᱟᱸ ᱱᱚᱣᱟ ᱵᱩᱠᱥ ᱠᱚᱫᱚ, ᱢᱟᱱᱮ ᱚᱸᱰᱮ ᱫᱚ ᱯᱟᱲᱦᱟᱣ ᱟᱠᱚ ᱤᱝᱞᱤᱥ, ᱦᱤᱱᱫᱤ, ᱟᱨ ᱳᱲᱤᱭᱟ, ᱳᱰᱤᱥᱟ ᱨᱮᱫᱚ ᱳᱲᱤᱭᱟ ᱛᱮ, ᱟᱨ ᱢᱟᱱᱮ ᱡᱟᱦᱟᱸᱴᱟᱜ ᱥᱴᱮᱴ ᱨᱮ ᱡᱟᱦᱟᱸᱴᱟᱜ ᱪᱟᱞᱟᱣ ᱮᱱᱟ᱾ ᱢᱮᱱ ᱞᱮᱝᱜᱩᱭᱮᱡᱽ ᱫᱚ ᱛᱟᱦᱮᱸᱭᱮᱱᱟ ᱳᱲᱤᱭᱟ᱾ ᱛᱟᱯᱚᱨᱮ ᱛᱟᱦᱮᱸᱭᱮᱱᱟ ᱟᱵᱚ ᱤᱝᱞᱤᱥ, ᱛᱟᱯᱚᱨᱮ ᱦᱤᱱᱫᱤ᱾ ᱛᱟᱯᱚᱨᱮ ᱱᱤᱛᱚᱝ ᱡᱟᱦᱟᱸ ᱟᱵᱚ ᱱᱟᱦᱟᱜ ᱡᱷᱟᱲᱠᱷᱚᱸᱰ ᱢᱮᱱᱟᱜᱼᱟ, ᱡᱷᱟᱲᱠᱷᱚᱸᱰ ᱱᱤᱛᱚᱝ ᱱᱟᱦᱟᱜ ᱢᱟᱱᱮ ᱢᱮᱱ ᱞᱮᱝᱜᱩᱭᱮᱡᱽ ᱥᱟᱱᱛᱟᱲ ᱨᱮᱭᱟᱜ ᱱᱟᱦᱟᱜ ᱯᱞᱟᱱ ᱥᱮᱱᱚᱜ ᱠᱟᱱᱟ ᱱᱟᱦᱟᱜ, ᱟᱹᱰᱤ ᱜᱟᱱ ᱫᱟᱹᱵᱤ ᱥᱮᱱᱚᱜ ᱠᱟᱱᱟ᱾ ᱡᱷᱟᱲᱠᱷᱚᱸᱰ ᱫᱚ ᱮᱠᱪᱩᱭᱮᱞᱤ ᱨᱮ ᱢᱟᱱᱮ ᱫᱩᱢᱠᱟ, ᱡᱷᱟᱲᱠᱷᱚᱸᱰ ᱚᱱᱟ ᱠᱚᱫᱚ ᱥᱟᱱᱛᱟᱲ ᱠᱚᱣᱟᱜ ᱤᱭᱟᱹ ᱠᱟᱱᱟ ᱛᱚ᱾ ᱛᱚ ᱚᱸᱰᱮ ᱫᱚ ᱢᱮᱱ ᱞᱮᱝᱜᱩᱭᱮᱡᱽ ᱥᱟᱱᱛᱟᱲ ᱯᱩᱨᱟᱹᱴᱟ ᱥᱴᱮᱴ ᱨᱮ ᱥᱮᱱᱚᱜ ᱫᱚᱨᱠᱟᱨ᱾ ᱚᱸᱰᱮ ᱫᱚ ᱢᱚᱱᱛᱨᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱯᱚᱞᱤᱴᱤᱠᱥ ᱥᱮᱱᱚᱜᱼᱟ, ᱚᱸᱰᱮ ᱫᱚ ᱥᱟᱱᱛᱟᱲ ᱮᱥᱴᱤ ᱠᱚᱣᱟᱜ ᱥᱮᱱᱚᱜᱼᱟ᱾ ᱟᱨ ᱯᱚᱞᱤᱴᱤᱥᱤᱭᱟᱱ ᱦᱚᱸ ᱡᱚᱛᱚ ᱮᱥᱴᱤ ᱠᱷᱚᱱ ᱜᱮ᱾ ᱟᱨ ᱛᱟᱯᱚᱨᱮ ᱳᱰᱤᱥᱟ ᱨᱮᱫᱚ ᱥᱮᱠᱮᱱᱰ ᱞᱮᱝᱜᱩᱭᱮᱡᱽ, ᱳᱰᱤᱥᱟ ᱨᱮᱫᱚ ᱥᱮᱠᱮᱱᱰ ᱞᱮᱝᱜᱩᱭᱮᱡᱽ ᱱᱟᱦᱟᱜ ᱥᱟᱱᱛᱟᱲ ᱥᱮᱱᱚᱜ, ᱢᱟᱱᱮ ᱯᱞᱟᱱ ᱥᱮᱱᱚᱜ ᱠᱟᱱᱟ᱾ ᱟᱨ ᱦᱚᱞᱟ ᱢᱟᱦᱫᱮᱨ ᱜᱮ ᱟᱥᱟᱢ ᱨᱮᱦᱚᱸ ᱚᱸᱰᱮ ᱚᱞᱪᱤᱠᱤ ᱥᱮᱱᱚᱜ ᱨᱮᱭᱟᱜ ᱥᱤᱠᱨᱤᱛᱤ ᱧᱟᱢ ᱟᱠᱟᱫᱟᱭ᱾ ᱛᱟᱯᱚᱨᱮ ᱳᱰᱤᱥᱟ ᱨᱮᱦᱚᱸ ᱟᱭᱢᱟ ᱰᱷᱮᱨ ᱜᱤᱫᱽᱨᱟᱹ ᱱᱤᱛᱚᱝ ᱫᱚ ᱚᱞᱪᱤᱠᱤ ᱛᱮᱜᱮ ᱠᱚ ᱯᱟᱲᱦᱟᱜ ᱠᱟᱱᱟ, ᱥᱟᱱᱛᱟᱲ ᱥᱠᱨᱤᱯᱴ ᱯᱩᱨᱟᱹ᱾ ᱟᱨ ᱡᱷᱟᱲᱠᱷᱚᱸᱰ ᱨᱮᱦᱚᱸ ᱟᱭᱢᱟ ᱰᱷᱮᱨ ᱜᱤᱫᱽᱨᱟᱹ, ᱵᱮᱝᱜᱚᱞ ᱨᱮ ᱟᱭᱢᱟ ᱰᱷᱮᱨ ᱜᱤᱫᱽᱨᱟᱹ ᱚᱞᱪᱤᱠᱤ᱾ ᱛᱚ ᱚᱞᱪᱤᱠᱤ ᱟᱭᱢᱟ ᱰᱷᱮᱨ ᱦᱚᱲ ᱠᱚ ᱥᱟᱯᱳᱨᱴ ᱮᱫᱟ᱾ ᱡᱟᱦᱟᱸ ᱢᱟᱲᱟᱝ ᱠᱚ ᱯᱟᱲᱦᱟᱜ ᱠᱟᱱ ᱛᱟᱦᱮᱸᱫ, ᱨᱳᱢᱟᱱ ᱛᱮ ᱦᱩᱭᱮᱱᱟ, ᱤᱭᱟᱹ ᱛᱮ, ᱫᱮᱵᱽᱱᱟᱜᱚᱨᱤ ᱠᱚᱛᱮ, ᱤᱭᱟᱹ ᱠᱚᱛᱮ, ᱩᱱᱠᱩ ᱫᱚᱠᱚ ᱯᱟᱲᱦᱟᱜ ᱠᱟᱱ ᱜᱮᱭᱟ᱾ ᱛᱚ ᱱᱤᱛᱚᱝ ᱫᱚ ᱡᱟᱦᱟᱸ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱫᱚ ᱚᱞᱪᱤᱠᱤ ᱜᱮ ᱟᱹᱰᱤ ᱜᱟᱱ ᱱᱤᱛᱚᱝ ᱥᱟᱯᱳᱨᱴ ᱥᱮᱱᱚᱜ ᱠᱟᱱᱟ᱾ ᱟᱫᱚ ᱱᱚᱛᱮ ᱫᱚ ᱡᱟᱹᱱᱤᱡ ᱚᱞᱪᱤᱠᱤ ᱟᱹᱣᱨᱤ ᱥᱮᱴᱮᱨᱚᱜᱼᱟ, ᱠᱤᱱᱛᱩ ᱰᱷᱟᱠᱟ ᱥᱮᱫ ᱨᱮ ᱦᱟᱱᱛᱮ ᱨᱮ ᱠᱤᱪᱷᱩ ᱜᱟᱱ ᱦᱚᱲ ᱢᱮᱱᱟᱜ ᱠᱚᱣᱟ, ᱡᱟᱦᱟᱸᱭ ᱫᱚ ᱚᱞᱪᱤᱠᱤ ᱱᱟᱜ ᱱᱤᱛᱚᱝ ᱵᱟᱹᱭ ᱵᱟᱹᱭ ᱛᱮᱠᱚ ᱯᱨᱚᱢᱳᱴ ᱮᱫᱟ ᱱᱟᱜ᱾ ᱟᱞᱮ ᱥᱮᱫ ᱫᱚ ᱟᱥᱚᱞᱮ ᱨᱳᱢᱟᱱ ᱦᱚᱸ ᱵᱟᱝ ᱥᱮᱴᱮᱨ ᱠᱟᱱᱟ, ᱚᱞᱪᱤᱠᱤ ᱦᱚᱸ ᱵᱟᱝ ᱥᱮᱴᱮᱨ ᱠᱟᱱᱟ᱾ ᱦᱤᱥᱟᱹᱵ ᱞᱮᱠᱟ ᱟᱞᱮ ᱫᱚ ᱱᱚᱰᱮ ᱯᱟᱨᱵᱚᱛᱛᱚ ᱪᱚᱴᱴᱚᱜᱨᱟᱢ ᱨᱮ ᱦᱮᱱᱟᱜ ᱞᱮᱭᱟ, ᱵᱤᱪᱪᱷᱤᱱᱱᱚ ᱢᱤᱫᱴᱮᱡ ᱮᱨᱤᱭᱟ ᱞᱮᱠᱟ᱾ ᱛᱚ ᱢᱮᱠᱥᱤᱢᱟᱢ ᱦᱚᱲ ᱜᱮ ᱵᱟᱠᱚ ᱵᱟᱲᱟᱭᱟ ᱡᱮ ᱱᱚᱰᱮ ᱯᱟᱨᱵᱚᱛᱛᱚ ᱪᱚᱴᱴᱚᱜᱨᱟᱢ, ᱦᱮᱸ, ᱠᱷᱟᱜᱽᱨᱟᱪᱷᱚᱲᱤ ᱰᱤᱥᱴᱨᱤᱠᱴ, ᱯᱟᱱᱪᱷᱩᱨᱤ ᱩᱯᱚᱡᱮᱞᱟ ᱨᱮ ᱦᱮᱱᱟᱜ ᱞᱮᱭᱟ᱾ ᱛᱚ ᱱᱮᱛᱟᱨ ᱫᱚ ᱚᱱᱮ ᱢᱤᱰᱤᱭᱟ ᱡᱩᱜᱽ ᱤᱭᱟᱹᱛᱮ, ᱦᱮᱸ, ᱜᱞᱳᱵᱟᱞᱟᱭᱡᱮᱥᱚᱱ ᱤᱭᱟᱹᱛᱮ, ᱢᱟᱱᱮ, ᱵᱤᱵᱷᱤᱱᱱᱚ ᱦᱚᱲ ᱠᱚ ᱵᱟᱲᱟᱭ ᱛᱤᱭᱳᱜ ᱠᱟᱱᱟ, ᱟᱞᱮ ᱠᱚᱦᱚᱸ ᱞᱮ ᱱᱤᱡᱮ ᱛᱮᱠᱚ ᱞᱮ ᱯᱨᱚᱪᱟᱨᱚᱜ ᱠᱟᱱᱟ ᱡᱮ ᱯᱟᱨᱵᱚᱛᱛᱚ ᱪᱚᱴᱴᱚᱜᱨᱟᱢ ᱨᱮ ᱥᱟᱱᱛᱟᱲ ᱦᱚᱲ ᱦᱚᱯᱚᱱ ᱛᱷᱚᱲᱟ ᱦᱮᱱᱟᱜ ᱞᱮᱭᱟ᱾ ᱢᱮᱱᱟᱜ ᱞᱮᱭᱟ᱾ ᱦᱮᱸ᱾ ᱛᱚ ᱤᱱᱟᱹ ᱠᱟᱨᱚᱱ ᱛᱮ ᱟᱥᱚᱞᱮ ᱱᱤᱛ ᱦᱚᱸ ᱟᱞᱮ ᱫᱚ ᱠᱚᱱᱯᱷᱤᱭᱩᱡᱽ ᱨᱮᱜᱮ ᱦᱮᱱᱟᱜ ᱞᱮᱭᱟ᱾ ᱦᱮᱸ, ᱢᱟᱛᱨᱤ ᱵᱷᱟᱥᱟ ᱢᱟ ᱦᱮᱱᱟᱜ ᱜᱮ, ᱤᱠᱟᱹ ᱵᱚᱨᱱᱚ ᱢᱟ ᱵᱟᱹᱱᱩᱜ᱾ ᱦᱮᱸ, ᱚᱠᱟᱴᱟᱜ ᱠᱟᱱ ᱛᱟᱞᱮᱭᱟ ᱵᱚᱨᱱᱚ? ᱡᱮ ᱚᱞᱪᱤᱠᱤ ᱠᱟᱱᱟ, ᱥᱮ ᱨᱳᱢᱟᱱ ᱠᱟᱱᱟ, ᱥᱮ ᱵᱟᱝ ᱵᱮᱝᱜᱚᱞᱤ ᱠᱟᱱᱟ, ᱥᱮ ᱤᱝᱞᱤᱥ ᱠᱟᱱᱟ? ᱦᱮᱸ, ᱚᱱᱟ ᱛᱚ ᱤᱧ ᱫᱚ ᱦᱤᱱᱟᱹᱧ ᱠᱷᱚᱠᱚᱱ ᱠᱤᱥᱠᱩ, ᱚᱱᱟ ᱥᱟᱶᱛᱟ ᱥᱴᱩᱰᱮᱱᱴ ᱯᱷᱳᱨᱟᱢ ᱟᱨ ᱚᱱᱟ ᱞᱟᱭᱵᱨᱮᱨᱤᱭᱟᱱ ᱩᱯᱚᱫᱮᱥᱴᱟ ᱮᱵᱚᱝ ᱛᱟᱨ ᱯᱟᱥᱟᱯᱟᱥᱤ ᱠᱷᱟᱜᱽᱨᱟᱪᱷᱚᱲᱤ ᱯᱟᱨᱵᱚᱛᱛᱚ ᱡᱮᱞᱟ ᱯᱚᱨᱤᱥᱚᱫ ᱨᱮ ᱪᱟᱹᱠᱨᱤᱨᱚᱛ ᱚᱵᱚᱥᱛᱷᱟ ᱨᱮ᱾ ᱛᱟᱨᱯᱚᱨᱮ ᱯᱟᱥᱟᱯᱟᱥᱤ ᱥᱚᱢᱟᱡᱽ ᱵᱮᱵᱚᱥᱛᱷᱟ ᱨᱮ ᱵᱤᱵᱷᱤᱱᱱᱚ ᱤᱭᱟᱹ ᱠᱚᱨᱮ ᱦᱚᱸ ᱦᱮᱱᱟᱜ ᱞᱮᱜᱮᱭᱟ᱾ ᱡᱚᱛᱚ ᱠᱚ ᱡᱚᱦᱟᱨ, ᱤᱧᱟᱹᱜ ᱧᱩᱛᱩᱢ ᱯᱷᱟᱞᱜᱩᱱᱤ ᱥᱚᱨᱮᱱ᱾ ᱤᱧ ᱥᱟᱶᱛᱟᱞ ᱜᱚᱱᱚ ᱯᱟᱴᱷᱟᱜᱟᱨ ᱨᱮᱱ ᱥᱟᱫᱷᱟᱨᱚᱱ, ᱥᱚᱨᱤ, ᱥᱟᱝᱜᱚᱴᱷᱚᱱᱤᱠ ᱥᱚᱢᱯᱟᱫᱚᱠ᱾ ᱥᱚᱢᱯᱟᱫᱚᱠ᱾ ᱟᱨ ᱤᱧ ᱱᱚᱣᱟ ᱟᱛᱳ ᱨᱮᱱ ᱯᱟᱲᱟ ᱠᱚᱨᱢᱤ ᱦᱤᱥᱟᱹᱵᱤᱧ ᱠᱟᱹᱢᱤᱭᱟ ᱟᱨ ᱛᱟᱨ ᱯᱟᱥᱟᱯᱟᱥᱤ ᱥᱚᱢᱟᱡᱽ ᱨᱮ ᱦᱚᱲ ᱥᱚᱸᱜᱮ ᱤᱭᱟᱹ ᱤᱭᱟᱹ ᱛᱮᱵᱚᱱ ᱦᱮᱡ ᱠᱟᱱᱟ᱾ ᱛᱚ ᱱᱤᱛᱚᱜ ᱟᱥᱚᱞᱮ ᱥᱳᱵᱷᱟᱜᱽᱜᱚ ᱟᱵᱚᱣᱟᱜ ᱡᱮ ᱵᱚᱭᱦᱟ ᱰᱩᱢᱠᱟᱹ ᱨᱮᱱ ᱜᱮ ᱯᱟᱥᱟᱯᱟᱥᱤ ᱩᱲᱤᱥᱥᱟ ᱨᱮᱱ, ᱵᱟᱝ? ᱩᱲᱤᱥᱥᱟ ᱠᱚ ᱦᱮᱡ ᱠᱟᱜ ᱵᱚᱱᱟ, ᱢᱟᱱᱮ ᱟᱵᱚᱨᱮᱱ ᱡᱟᱭ ᱫᱟᱫᱟ ᱛᱟᱠᱚ ᱠᱚ ᱛᱟᱦᱮᱸ ᱠᱟᱱ, ᱟᱢᱚᱞ ᱨᱮ ᱡᱮ ᱠᱚ ᱢᱮᱱᱮᱫ ᱛᱟᱦᱮᱱᱟ, ᱟᱵᱚ ᱫᱚ ᱭᱟ ᱱᱚᱝᱠᱟ ᱰᱩᱢᱠᱟᱹ ᱨᱮᱱ ᱠᱟᱱᱟ ᱵᱚᱱ, ᱟᱵᱚ ᱫᱚ ᱱᱤᱭᱟᱹ ᱱᱚᱛᱮ ᱵᱚᱞᱮ ᱵᱷᱟᱨᱚᱛ ᱨᱮ ᱱᱚᱝᱠᱟ ᱨᱮᱱ ᱠᱟᱱᱟ ᱵᱚᱱ᱾ ᱛᱟᱦᱞᱮ ᱟᱥᱚᱞᱮ ᱡᱷᱟᱲᱠᱷᱚᱸᱰ ᱨᱮᱱ ᱠᱟᱱᱟ ᱵᱚᱱ᱾ ᱛᱚ ᱟᱥᱚᱞᱮ ᱛᱮᱦᱮᱧ ᱵᱚᱭᱦᱟ ᱵᱚᱱ ᱧᱟᱢ ᱠᱮᱫᱮᱭᱟ, ᱠᱷᱩᱵᱮᱭ ᱟᱯᱞᱩᱛᱚ ᱟᱹᱭᱠᱟᱹᱜ ᱠᱟᱱᱟ ᱡᱮ ᱦᱚᱲ ᱦᱚᱯᱚᱱ, ᱦᱮᱸ᱾ ᱤᱱᱟᱹ ᱞᱟᱹᱜᱤᱫ ᱢᱟᱱᱮ ᱠᱷᱩᱵᱮᱭ ᱨᱟᱹᱥᱠᱟᱹ ᱜᱮ ᱟᱹᱭᱠᱟᱹᱜ ᱠᱟᱱᱟ᱾ ᱛᱚ ᱟᱞᱮᱭᱟᱜ ᱱᱤᱛᱚᱜ ᱫᱚ ᱦᱮᱱᱟᱜ ᱜᱮᱛᱟᱞᱮᱭᱟ, ᱟᱞᱮ ᱢᱟᱱᱮ ᱟᱹᱨᱤᱪᱟᱹᱞᱤ ᱠᱚ ᱤᱭᱟᱹ ᱠᱚᱫᱚ ᱢᱟᱨᱮᱱ ᱛᱮᱭᱟᱜ ᱜᱮ ᱥᱟᱵ ᱫᱚᱦᱚ ᱠᱟᱫᱟᱞᱮ᱾ ᱛᱚ ᱱᱤᱛ ᱦᱚᱸ ᱟᱞᱮ ᱞᱮ ᱵᱚᱸᱜᱟ ᱵᱩᱨᱩᱜ ᱜᱮᱭᱟ᱾ ᱦᱚᱭᱛᱳ ᱵᱟ ᱟᱯᱮ ᱛᱩᱞᱩᱡ ᱡᱟᱹᱱᱤᱡ ᱵᱟᱝ ᱢᱤᱞᱟᱹᱜ ᱠᱟᱱᱟ, ᱵᱟ ᱟᱞᱮ ᱥᱚᱝᱠᱷᱟ ᱮᱠᱮᱵᱟᱨᱮ ᱞᱚᱜᱷᱩ ᱤᱭᱟᱹᱛᱮ, ᱢᱟᱱᱮ ᱱᱚᱰᱮ ᱯᱟᱨᱵᱚᱛᱛᱚ ᱪᱚᱴᱴᱚᱜᱨᱟᱢ ᱨᱮ ᱮᱠᱮᱵᱟᱨᱮ ᱥᱟᱢᱟᱱᱱᱚ ᱥᱚᱝᱠᱷᱚᱠ ᱵᱚᱥᱚᱵᱟᱥ, ᱚᱱᱟ ᱠᱟᱨᱚᱱ ᱛᱮ ᱦᱚᱭᱛᱳ ᱵᱟ ᱟᱞᱮᱭᱟᱜ ᱟᱹᱨᱤᱪᱟᱹᱞᱤ ᱛᱷᱚᱲᱟ ᱞᱮ ᱟᱫ ᱤᱫᱤ ᱠᱟᱫᱟ᱾ ᱛᱟᱨ ᱢᱚᱫᱽᱫᱷᱮ ᱚᱱᱱᱚᱛᱚᱢᱚ ᱫᱚ ᱦᱩᱭᱱᱟ ᱥᱚᱨᱦᱟᱭ, ᱵᱟᱝ? ᱥᱚᱨᱦᱟᱭ, ᱵᱟᱦᱟ, ᱚᱱᱮ ᱚᱱᱠᱟᱱ ᱠᱚ ᱢᱟᱱᱮ ᱫᱷᱚᱨᱢᱤᱭᱚ ᱯᱚᱨᱚᱵᱽ ᱵᱟ ᱥᱟᱢᱟᱡᱤᱠ ᱯᱚᱨᱚᱵᱽ ᱠᱤᱪᱷᱩᱴᱟ ᱦᱮᱱᱟᱜᱼᱟ, ᱚᱱᱟ ᱠᱚᱞᱮ ᱟᱫ ᱤᱫᱤ ᱠᱟᱫᱟ᱾ ᱛᱚᱵᱮ ᱟᱯᱮ ᱠᱚᱣᱟᱜ ᱥᱚᱦᱚᱡᱳᱜᱤᱛᱟ ᱡᱩᱫᱤ ᱞᱮ ᱧᱟᱢ ᱞᱮᱠᱷᱟᱱ, ᱟᱵᱚᱣᱟᱜ ᱚᱱᱟ ᱜᱚᱜᱚ ᱵᱷᱟᱥᱟ ᱨᱚᱲ ᱡᱟᱦᱟᱸᱴᱟᱜ ᱦᱮᱱᱟᱜ, ᱚᱱᱟ ᱠᱚ ᱥᱩᱫᱷᱟᱹ ᱯᱟᱥᱟᱯᱟᱥᱤ ᱟᱞᱮ ᱡᱩᱫᱤ ᱵᱚᱨᱱᱚᱢᱟᱞᱟ ᱞᱮ ᱧᱟᱢ ᱤᱫᱤ ᱠᱷᱟᱱ, ᱟᱞᱮ ᱯᱟᱨᱵᱚᱛᱛᱚ ᱪᱚᱴᱴᱚᱜᱨᱟᱢ, ᱵᱤᱥᱮᱥ ᱠᱚᱨᱮ ᱵᱟᱝᱞᱟᱫᱮᱥ ᱞᱟᱹᱜᱤᱫ ᱡᱟᱹᱱᱤᱡ ᱟᱥᱚᱞᱮ ᱵᱷᱟᱜᱮ ᱠᱚᱜᱼᱟ᱾ ᱚᱱᱟ ᱫᱚ ᱪᱤᱠᱟᱹᱭ ᱞᱟᱹᱜᱤᱫ, ᱯᱟᱨᱵᱚᱛᱛᱚ ᱪᱚᱴᱴᱚᱜᱨᱟᱢ ᱨᱮ ᱡᱮᱦᱮᱛᱩ ᱢᱩᱥᱴᱤᱢᱮ ᱟᱞᱮ ᱦᱮᱱᱟᱜ ᱞᱮᱭᱟ, ᱮᱠᱵᱟᱨᱮ ᱚᱞᱯᱚ ᱥᱚᱝᱠᱷᱚᱠ, ᱛᱟᱨ ᱢᱚᱫᱽᱫᱷᱮ ᱠᱚᱨᱢᱚᱥᱚᱝᱥᱛᱷᱟᱱ ᱫᱤᱠ ᱫᱤᱭᱮ ᱯᱤᱪᱷᱤᱭᱮ ᱯᱚᱲᱟ ᱡᱚᱱᱚᱜᱳᱥᱴᱷᱤ, ᱟᱵᱚ ᱱᱚᱛᱮ ᱦᱚᱲ ᱦᱚᱯᱚᱱ᱾ ᱛᱚ ᱱᱤᱛᱚᱜ ᱡᱩᱫᱤ ᱟᱞᱮ ᱚᱱᱟ ᱡᱟᱦᱟᱸᱴᱟᱜ ᱞᱮ ᱧᱟᱢ ᱠᱷᱟᱡ, ᱜᱚᱜᱚ ᱦᱚᱲ ᱵᱷᱟᱥᱟ ᱡᱩᱫᱤ ᱟᱞᱮ ᱢᱟᱛᱨᱤ ᱵᱷᱟᱥᱟ ᱛᱮ ᱚᱞᱚᱜ ᱯᱟᱲᱦᱟᱜ ᱞᱮ ᱪᱮᱫ ᱤᱫᱤ ᱠᱷᱟᱡ, ᱱᱚᱰᱮ ᱢᱚᱱᱮ ᱠᱚ ᱮᱰᱩᱠᱮᱴᱮᱰ ᱯᱟᱨᱥᱚᱱ ᱦᱮᱱᱟᱜ ᱠᱚᱣᱟ, ᱟᱭᱳ ᱛᱮ ᱵᱟ ᱠᱩᱲᱤ ᱜᱤᱫᱽᱨᱟᱹ ᱛᱮ, ᱠᱚᱲᱟ ᱜᱤᱫᱽᱨᱟᱹ ᱛᱮ ᱧᱮᱞ ᱠᱚᱣᱟ ᱠᱤᱪᱷᱩ ᱥᱤᱠᱠᱷᱚᱠᱚᱛᱟ ᱞᱟᱭᱤᱱ ᱨᱮ ᱵᱟᱨ ᱯᱮ ᱦᱚᱲ ᱠᱚ ᱵᱚᱞᱚ ᱤᱫᱤ ᱠᱚᱜᱼᱟ᱾ ᱛᱟᱦᱞᱮ ᱚᱱᱟ ᱠᱚ ᱵᱚᱞᱚ ᱤᱫᱤ ᱞᱮᱱᱠᱷᱟᱡ ᱪᱤᱠᱟᱹ ᱠᱚᱜᱼᱟ, ᱪᱮᱫ ᱠᱚᱨᱢᱚᱥᱚᱝᱥᱛᱷᱟᱱ ᱵᱨᱤᱫᱽᱫᱷᱤ ᱠᱚᱜᱼᱟ, ᱵᱟ ᱢᱤᱫᱴᱮᱡ ᱢᱚᱡᱽ ᱜᱮ ᱯᱚᱨᱤᱵᱮᱥ ᱤᱭᱟᱹ ᱠᱚᱜᱼᱟ, ᱜᱚᱥᱟᱞᱚ ᱢᱤᱫᱴᱮᱡ ᱯᱚᱨᱤᱵᱮᱥ᱾ ᱛᱚ ᱚᱱᱟ ᱠᱚᱫᱚ ᱟᱯᱮ ᱡᱮᱦᱮᱛᱩ ᱥᱟᱵᱥᱠᱨᱟᱭᱵᱟᱨ ᱦᱮᱱᱟᱜ ᱯᱮᱭᱟ, ᱟᱯᱮ ᱡᱮᱦᱮᱛᱩ ᱤᱭᱩᱴᱤᱭᱩᱵ ᱠᱚᱨᱮ ᱯᱮ ᱠᱟᱹᱢᱤᱭᱟ, ᱵᱤᱵᱷᱤᱱᱱᱚ ᱤᱭᱟᱹ, ᱟᱯᱮ ᱴᱷᱮᱱ ᱟᱞᱮ ᱫᱟᱹᱵᱤ ᱛᱟᱦᱮᱱᱟ, ᱟᱯᱮ ᱦᱚᱸ ᱚᱱᱠᱟ ᱜᱮ ᱯᱨᱚᱪᱟᱨ ᱯᱮ, ᱡᱮ ᱟᱞᱮ ᱡᱟᱛᱮ ᱮᱠᱫᱚᱢ ᱡᱟᱦᱟᱸᱴᱟᱜ, ᱤᱧᱟᱹᱜ ᱠᱟᱛᱷᱟ ᱫᱚ ᱦᱩᱭᱱᱟ, ᱱᱚᱰᱮ ᱢᱟ ᱫᱩᱭ ᱵᱷᱟᱜᱽ ᱛᱮᱵᱚᱱ ᱵᱤᱵᱷᱚᱠᱛᱚ ᱠᱟᱱᱟ, ᱚᱞᱪᱤᱠᱤ ᱮᱵᱚᱝ ᱨᱳᱢᱟᱱ᱾ ᱛᱚ ᱤᱧ ᱫᱚ ᱚᱱᱟ ᱫᱚ ᱵᱟᱹᱧ ᱵᱟᱲᱟᱭᱟ, ᱤᱧ ᱫᱚ ᱤᱧᱟᱹᱜ ᱠᱟᱛᱷᱟ ᱫᱚ ᱦᱩᱭᱱᱟ ᱥᱚᱝᱠᱷᱟ ᱜᱚᱨᱤᱥᱴᱷᱚ ᱡᱟᱦᱟᱸᱴᱟᱜ, ᱦᱮᱸ, ᱱᱚᱰᱮ ᱢᱚᱱᱮ ᱠᱚᱨᱚ ᱟᱵᱚ ᱦᱮᱱᱟᱜ ᱵᱚᱱᱟ ᱵᱚᱞᱮ ᱯᱟᱸᱪ ᱡᱚᱱ, ᱜᱚᱱᱚᱛᱚᱱᱛᱨᱚ ᱯᱚᱨᱡᱟᱭ ᱵᱚᱱ ᱪᱟᱞᱟᱣ ᱞᱮᱱᱠᱷᱟᱡ ᱧᱮᱞᱚᱜ ᱠᱟᱱᱟ ᱪᱮᱫ, ᱡᱟᱦᱟᱸᱭ ᱵᱷᱳᱴ ᱰᱷᱮᱨᱮ ᱧᱟᱢᱟ ᱩᱱᱤᱜᱮ ᱢᱟᱱᱮ ᱩᱭᱤᱱ, ᱟᱵᱚ ᱫᱚᱵᱚᱱ ᱥᱟᱵᱟ᱾ ᱛᱟᱦᱞᱮ ᱵᱚᱨᱛᱚᱢᱟᱱ ᱯᱨᱮᱠᱠᱷᱟᱯᱚᱴ ᱨᱮ ᱤᱧᱟᱹᱜ ᱫᱨᱤᱥᱴᱤᱠᱳᱱ ᱛᱮ ᱧᱮᱞᱚᱜ ᱠᱟᱱᱟ ᱪᱮᱫ, ᱡᱟᱦᱟᱸᱭᱴᱟᱜ ᱜᱮ ᱰᱷᱮᱨ ᱵᱚᱱ ᱥᱟᱯᱳᱨᱴ ᱫᱟ, ᱥᱟᱯᱳᱡ ᱵᱚᱞᱮ ᱚᱞᱪᱤᱠᱤ ᱰᱷᱮᱨ ᱵᱚᱱ ᱥᱟᱯᱳᱨᱴ ᱫᱟ, ᱛᱟᱦᱞᱮ ᱚᱱᱟ ᱜᱮ ᱩᱭᱤᱱ᱾ ᱵᱚᱞᱮ ᱨᱳᱢᱟᱱ ᱰᱷᱮᱨ ᱵᱚᱱ ᱥᱟᱯᱳᱨᱴ ᱫᱟ, ᱚᱱᱟ ᱜᱮ ᱩᱭᱤᱱ᱾ ᱛᱚ ᱤᱧᱟᱹᱜ ᱠᱟᱛᱷᱟ ᱫᱚ ᱦᱩᱭᱱᱟ ᱯᱩᱨᱟᱹ ᱥᱴᱮᱴ, ᱢᱟᱱᱮ ᱵᱷᱟᱨᱚᱛ, ᱵᱟᱝᱞᱟᱫᱮᱥ, ᱱᱮᱯᱟᱞ, ᱵᱷᱩᱴᱟᱱ, ᱟᱫᱟᱨᱥ ᱟᱨᱦᱚᱸ ᱡᱟᱦᱟᱸ ᱨᱮ ᱟᱵᱚ ᱥᱟᱱᱛᱟᱲ ᱦᱚᱲ ᱦᱚᱯᱚᱱ ᱢᱮᱱᱟᱜ ᱠᱚᱣᱟ, ᱩᱱᱠᱩ ᱠᱚ ᱚᱠᱟᱴᱟᱜ ᱠᱚ ᱥᱟᱯᱳᱨᱴ ᱛᱟᱵᱚᱱᱟ? ᱡᱩᱫᱤ ᱠᱚ ᱢᱮᱱ ᱠᱷᱟᱱ ᱚᱞᱪᱤᱠᱤ, ᱦᱮᱸ, ᱥᱟᱨᱵᱚᱡᱚᱱᱤᱱ ᱢᱚᱝᱜᱚᱞᱟᱨᱛᱷᱮ, ᱵᱮᱠᱛᱤ ᱥᱟᱨᱛᱷᱚ ᱵᱟᱫ ᱠᱟᱛᱮ, ᱤᱧᱟᱹᱜ ᱪᱤᱱᱛᱟᱹ ᱫᱷᱟᱨᱟ ᱫᱚ ᱦᱩᱭᱱᱟ ᱥᱟᱨᱵᱚᱡᱚᱱᱤᱱ ᱢᱚᱝᱜᱚᱞᱟᱨᱛᱷᱮ, ᱵᱮᱠᱛᱤ ᱪᱤᱱᱛᱟᱹ ᱵᱟᱫ ᱠᱟᱛᱮ ᱚᱱᱟᱜᱮ ᱥᱟᱯᱳᱨᱴ ᱨᱮᱭᱟᱜ ᱫᱚᱨᱠᱟᱨ᱾ ᱛᱟᱦᱞᱮ ᱚᱱᱟ ᱤᱭᱟᱹ ᱞᱮᱠᱷᱟᱱ ᱯᱟᱨᱵᱚᱛᱛᱚ ᱪᱚᱴᱴᱚᱜᱨᱟᱢ ᱯᱟᱥᱟᱯᱟᱥᱤ ᱥᱟᱨᱟ ᱵᱟᱝᱞᱟᱫᱮᱥ ᱨᱮᱱ ᱦᱚᱲ ᱠᱚ ᱩᱯᱚᱠᱟᱨᱚᱜᱼᱟ᱾ ᱪᱤᱠᱟᱹ ᱞᱟᱹᱜᱤᱫ? ᱠᱚᱨᱢᱚᱥᱚᱝᱥᱛᱷᱟᱱ ᱪᱤᱠᱟᱹᱜᱼᱟ᱾ ᱵᱟᱝᱞᱟᱫᱮᱥ, ᱵᱚᱨᱛᱚᱢᱟᱱ ᱵᱟᱝᱞᱟᱫᱮᱥ ᱟᱣᱟᱢᱤ ᱞᱤᱜᱽ ᱥᱚᱨᱠᱟᱨ ᱡᱟᱦᱟᱸᱴᱟᱜ ᱯᱚᱫᱚᱠᱷᱮᱯ ᱦᱩᱭᱱᱟ, ᱱᱤᱡ ᱱᱤᱡ ᱢᱟᱛᱨᱤᱵᱷᱟᱥᱟ ᱥᱚᱝᱨᱚᱠᱷᱚᱱ ᱮᱵᱚᱝ ᱨᱚᱠᱷᱚᱱᱟᱵᱮᱠᱠᱷᱚᱱ ᱞᱟᱹᱜᱤᱫ ᱢᱟᱛᱨᱤᱵᱷᱟᱥᱟᱭ ᱪᱟᱹᱞᱩ ᱟᱠᱟᱫᱟ᱾ ᱚᱱᱟ ᱞᱟᱹᱜᱤᱫ ᱯᱨᱤ ᱯᱨᱟᱭᱢᱟᱨᱤ ᱠᱷᱚᱱ ᱥᱩᱨᱩ ᱠᱟᱛᱮ ᱮᱠᱵᱟᱨᱮ ᱯᱨᱟᱭᱢᱟᱨᱤ ᱫᱷᱟᱹᱵᱤᱡ, ᱢᱟᱱᱮ ᱟᱵᱚᱣᱟᱜ ᱥᱟᱱᱛᱟᱲᱤ ᱵᱷᱟᱥᱟ, ᱪᱟᱠᱢᱟ ᱵᱷᱟᱥᱟ, ᱡᱟᱦᱟᱸᱴᱟᱜ ᱢᱟᱛᱨᱤᱵᱷᱟᱥᱟ, ᱚᱱᱟᱛᱮ ᱥᱤᱠᱠᱷᱟ ᱵᱮᱵᱚᱥᱛᱷᱟ᱾ ᱛᱟᱦᱞᱮ ᱡᱚᱛᱚ ᱠᱚᱠᱚ ᱧᱟᱢ ᱠᱮᱫᱟ, ᱛᱨᱤᱯᱩᱨᱟ, ᱪᱟᱠᱢᱟ, ᱛᱟᱨᱯᱚᱨ ᱢᱟᱨᱢᱟ, ᱟᱵᱟᱨ ᱟᱫᱟᱨᱥ ᱡᱟᱦᱟᱸ ᱦᱮᱱᱟᱜ ᱠᱚᱣᱟ ᱵᱚᱢ ᱛᱮᱢ, ᱩᱱᱠᱩ ᱦᱚᱸ ᱟᱠᱚᱣᱟᱜ ᱜᱚᱜᱚ ᱨᱚᱲ ᱵᱷᱟᱥᱟ ᱛᱮᱠᱚ ᱚᱞ ᱯᱟᱲᱦᱟᱣ ᱤᱫᱤᱜ ᱠᱟᱱᱟ᱾ ᱟᱵᱚ ᱫᱚ ᱪᱮᱫᱟᱜ ᱵᱟᱵᱚᱱ ᱫᱟᱲᱮᱭᱟᱜ ᱠᱟᱱᱟ? ᱟᱵᱚ ᱫᱚ ᱠᱤᱪᱷᱩᱴᱟ ᱤᱭᱟᱹ ᱦᱮᱱᱟᱜ ᱛᱟᱵᱚᱱᱟ, ᱪᱮᱫ ᱵᱟᱨᱭᱟ ᱵᱷᱟᱜᱽ ᱛᱮᱵᱚᱱ ᱵᱤᱵᱷᱚᱠᱛᱚ ᱟᱠᱟᱱᱟ, ᱢᱤᱫᱴᱮᱡ ᱚᱞᱪᱤᱠᱤ, ᱢᱤᱫᱴᱮᱡ ᱦᱩᱭᱱᱟ ᱨᱳᱢᱟᱱ᱾ ᱱᱤᱛᱚᱜ ᱤᱧᱟᱹᱜ ᱤᱭᱟᱹ ᱫᱨᱤᱥᱴᱤ ᱫᱚ ᱦᱩᱭᱱᱟ, ᱵᱟ ᱟᱞᱮ ᱠᱚᱣᱟᱜ ᱤᱭᱟᱹ ᱫᱚ ᱦᱩᱭᱱᱟ, ᱡᱟᱦᱟᱸᱴᱟᱜ ᱡᱚᱱᱚ ᱥᱟᱯᱳᱨᱴ, ᱚᱱᱟ ᱛᱮᱜᱮ ᱵᱟᱵᱚᱱ ᱫᱷᱟᱠᱟ ᱫᱷᱟᱹᱠᱤ, ᱵᱟᱵᱚᱱ ᱤᱭᱟᱹ, ᱡᱮᱦᱮᱛᱩ ᱦᱚᱲ ᱦᱚᱯᱚᱱ ᱠᱟᱱ ᱜᱮᱭᱟᱵᱚᱱ, ᱠᱳᱱᱳ ᱠᱟᱨᱚᱱ ᱵᱚᱥᱚᱛᱚ ᱦᱚᱭᱛᱳ ᱵᱚᱱ ᱠᱚᱱᱵᱷᱟᱨᱴ ᱱᱟ, ᱦᱮᱸ, ᱠᱟᱨᱚᱱ ᱚᱱᱮ ᱜᱟᱰᱟ ᱫᱟᱜ ᱫᱚ ᱥᱚᱵ ᱥᱚᱢᱚᱭ ᱫᱚ ᱵᱚᱞᱮ ᱞᱟᱛᱟᱨ ᱥᱮᱫ ᱫᱚ ᱵᱟᱝ ᱟᱹᱛᱩᱜᱼᱟ᱾ ᱦᱚᱭ ᱤᱭᱟᱹ ᱞᱮᱠᱷᱟᱡ ᱪᱮᱛᱟᱱ ᱥᱮᱫ ᱦᱚᱸ ᱛᱷᱚᱲᱟ ᱫᱚ ᱥᱟᱢᱟᱱᱱᱚ ᱦᱤᱞᱳᱜ ᱨᱟᱠᱟᱵ ᱜᱮᱭᱟ, ᱵᱟᱝ ᱨᱟᱠᱟᱵ ᱜᱮᱭᱟ᱾ ᱛᱚ ᱚᱱᱠᱟ ᱫᱨᱤᱥᱴᱤᱠᱳᱱ ᱛᱷᱮᱠᱮ ᱤᱧᱟᱹᱜ ᱠᱟᱛᱷᱟ ᱫᱚ ᱦᱩᱭᱱᱟ, ᱟᱵᱚ ᱡᱟᱦᱟᱸᱴᱟᱜ ᱢᱚᱝᱜᱚᱞ ᱡᱚᱱᱚᱠᱚᱜ ᱛᱟᱵᱚᱱᱟ, ᱚᱱᱟ ᱵᱚᱨᱱᱚᱢᱟᱞᱟ ᱜᱮᱵᱚᱱ ᱥᱟᱯᱳᱨᱴ ᱞᱮᱠᱷᱟᱡ ᱡᱟᱹᱱᱤᱡ ᱵᱷᱟᱜᱮ ᱠᱚᱜᱼᱟ᱾ ᱛᱚ ᱚᱱᱠᱟ ᱜᱮ ᱟᱢᱟᱜ ᱡᱮᱦᱮᱛᱩ ᱥᱟᱵ ᱛᱚ ᱤᱭᱟᱹᱭ ᱫᱟᱢ, ᱚᱠᱟ ᱠᱞᱟᱥ ᱨᱮᱢ ᱯᱟᱲᱦᱟᱜ ᱠᱟᱱᱟ ᱟᱢ ᱫᱚ? ᱤᱭᱩᱴᱤᱭᱩᱵ ᱠᱚᱨᱮᱢ ᱤᱭᱟᱹᱭ ᱫᱟ, ᱚᱱᱠᱟ ᱜᱮ ᱤᱭᱟᱹᱭ ᱛᱟᱵᱚᱱ ᱢᱮ᱾ ᱡᱮ ᱠᱞᱟᱥ 9, ᱱᱚᱝᱠᱟ, ᱟᱢ ᱱᱚᱝᱠᱟ ᱫᱚ ᱞᱮᱠᱷᱟᱡ᱾ ᱠᱞᱟᱥ 8, ᱟᱢ ᱫᱚ? ᱤᱱᱴᱟᱨ ᱨᱮ᱾ ᱟᱪᱪᱷᱟ, ᱟᱪᱪᱷᱟ᱾ ᱛᱚ ᱟᱵᱚ ᱡᱮ ᱟᱯᱮ ᱡᱮ ᱢᱟᱱᱮ ᱱᱚᱰᱮ ᱥᱟᱱᱛᱟᱲ ᱢᱮᱱᱟᱜ ᱯᱮᱭᱟ, ᱛᱚ ᱟᱯᱮ ᱥᱟᱱᱛᱟᱲ ᱱᱤᱭᱮ ᱪᱮᱫ ᱢᱟᱱᱮ ᱩᱭᱦᱟᱹᱨ ᱛᱟᱯᱮ ᱢᱮᱱᱟᱜᱼᱟ ᱡᱮ ᱱᱚᱰᱮ ᱟᱞᱮ ᱥᱟᱱᱛᱟᱲ ᱫᱚ ᱡᱟᱹᱛᱤ ᱨᱮ ᱭᱟ ᱥᱟᱱᱛᱟᱲ ᱠᱚᱢᱤᱭᱩᱱᱤᱴᱤ ᱨᱮᱞᱮ ᱡᱟᱱᱟᱢ ᱟᱠᱟᱱᱟ, ᱛᱚ ᱥᱟᱱᱛᱟᱲ ᱤᱫᱤ ᱠᱟᱛᱮ ᱪᱮᱫ ᱩᱭᱦᱟᱹᱨ ᱛᱟᱯᱮ ᱢᱮᱱᱟᱜᱼᱟ ᱟᱯᱮᱭᱟᱜ? ᱵᱟᱲᱟᱭᱟᱯᱮ ᱚᱠᱟ ᱠᱚᱨᱮ ᱥᱟᱱᱛᱟᱲ ᱢᱮᱱᱟᱜ ᱠᱚᱣᱟ? ᱦᱮᱸ? ᱵᱟᱰᱟᱭ ᱜᱮᱭᱟᱞᱮ᱾ ᱚᱠᱟ ᱚᱠᱟ ᱴᱷᱮᱱ ᱥᱟᱱᱛᱟᱲ ᱢᱮᱱᱟᱜ ᱠᱚᱣᱟ? ᱯᱟᱱᱪᱷᱩᱨᱤ, ᱠᱷᱟᱜᱽᱲᱟᱪᱷᱩᱨᱤ ᱨᱮᱦᱚᱸ ᱢᱮᱱᱟᱜ ᱠᱚᱣᱟ ᱛᱷᱚᱲᱟ᱾ ᱯᱟᱱᱪᱷᱩᱨᱤ, ᱠᱷᱟᱜᱽᱲᱟᱪᱷᱩᱨᱤ, ᱛᱟᱯᱚᱨᱮ? ᱨᱟᱡᱽᱥᱟᱦᱤ ᱟᱨ ᱫᱤᱱᱟᱡᱽᱯᱩᱨ᱾ ᱫᱤᱱᱟᱡᱽᱯᱩᱨ᱾ ᱱᱤᱱᱟᱹᱜ ᱜᱮᱢ ᱵᱟᱰᱟᱭᱟ? ᱤᱱᱰᱤᱭᱟ ᱨᱮ ᱢᱮᱱᱟᱜ ᱠᱚᱣᱟ ᱢᱮᱱᱛᱮ ᱵᱟᱰᱟᱭᱟᱢ ᱥᱮ ᱵᱟᱝᱟ? ᱵᱟᱰᱟᱭ ᱜᱮᱭᱟ᱾ ᱟᱪᱪᱷᱟ, ᱟᱪᱪᱷᱟ, ᱟᱵᱚ ᱤᱱᱰᱤᱭᱟ ᱨᱤᱱᱤᱡ ᱯᱨᱮᱥᱤᱰᱮᱱᱴ ᱚᱠᱚᱭ ᱵᱟᱰᱟᱭᱟᱢ? ᱨᱟᱥᱴᱨᱚᱯᱚᱛᱤ? ᱫᱨᱚᱯᱚᱫᱤ ᱢᱩᱨᱢᱩ᱾ ᱦᱮᱸ, ᱛᱚ ᱟᱯᱮᱭᱟᱜ ᱩᱭᱦᱟᱹᱨ ᱪᱮᱫ ᱞᱮᱠᱟ ᱡᱮ ᱥᱟᱱᱛᱟᱲ ᱠᱚᱢᱭᱩᱱᱤᱴᱤ ᱨᱮ ᱡᱟᱱᱟᱢ ᱦᱟᱛᱟᱣ, ᱡᱟᱦᱟᱸ ᱞᱮᱠᱟ ᱟᱯᱮ ᱫᱚ ᱥᱟᱱᱛᱟᱲ ᱠᱚᱢᱭᱩᱱᱤᱴᱤ ᱨᱮᱯᱮ ᱡᱟᱱᱟᱢ ᱟᱠᱟᱱᱟ ᱵᱟᱝᱞᱟᱫᱮᱥ ᱵᱷᱤᱛᱟᱹᱨ ᱨᱮ, ᱛᱚ ᱛᱤᱱᱟᱹᱜ ᱠᱩᱥᱤ ᱢᱮᱱᱟᱜ ᱯᱮᱭᱟ ᱟᱯᱮ? ᱚᱱᱮᱠ ᱠᱩᱥᱤ ᱜᱮ᱾ ᱠᱩᱥᱤ ᱜᱮ? ᱪᱮ ᱟᱢ, ᱟᱹᱰᱤ ᱜᱟᱱ ᱦᱚᱲ ᱠᱚ ᱢᱮᱱᱟ ᱡᱮ ᱤᱧ ᱫᱚ ᱵᱷᱮᱜᱟᱨ ᱠᱚᱢᱭᱩᱱᱤᱴᱤ, ᱡᱟᱦᱟᱸ ᱞᱮᱠᱟ ᱫᱷᱚᱨᱚ ᱵᱷᱮᱜᱟᱨ ᱚᱲᱟᱜ ᱨᱮ ᱡᱟᱱᱟᱢ ᱠᱚᱜ ᱠᱷᱟᱱᱤᱧ ᱯᱟᱪᱷᱮᱫ ᱠᱩᱥᱤ ᱨᱤᱧ ᱛᱟᱦᱮᱸ ᱠᱚᱜᱼᱟ, ᱯᱟᱪᱷᱮᱫ ᱟᱨ ᱢᱟᱱᱮ ᱠᱤᱥᱟᱹᱬ ᱚᱲᱟᱜ ᱠᱚᱨᱮᱧ ᱡᱟᱱᱟᱢ ᱠᱚᱜᱼᱟ᱾ ᱛᱚ ᱱᱚᱝᱠᱟ ᱢᱮᱱᱟᱜᱼᱟ ᱠᱤ ᱟᱵᱚᱣᱟᱜ ᱡᱟᱦᱟᱸ ᱥᱟᱱᱛᱟᱲ ᱦᱚᱲ ᱢᱮᱱᱟᱜ ᱠᱚ ᱩᱱᱠᱩ ᱦᱚᱸ ᱢᱤᱫ ᱫᱷᱟᱣ ᱢᱤᱫ ᱫᱤᱱ ᱞᱟᱦᱟ ᱥᱮᱫ ᱠᱚ ᱥᱮᱱᱚᱜᱼᱟ? ᱟᱢ? ᱴᱷᱤᱠ ᱜᱮᱭᱟ, ᱱᱩᱠᱩ ᱵᱟᱹᱵᱩ ᱛᱟᱠᱚ ᱵᱟᱠᱚ ᱞᱟᱹᱭ ᱫᱟᱲᱮᱭᱟᱜ ᱠᱟᱱᱟ᱾ ᱢᱮᱱᱠᱷᱟᱱ ᱱᱚᱰᱮ ᱜᱮ ᱟᱯᱮ ᱫᱚ ᱜᱷᱟᱜᱽᱨᱟ ᱪᱩᱞᱤ, ᱢᱟᱱᱮ ᱯᱟᱱᱪᱷᱩᱨᱤ ᱱᱤᱱᱟᱹᱜ ᱯᱮ ᱧᱮᱞ ᱟᱠᱟᱫᱟ᱾ ᱠᱤᱱᱛᱩ ᱟᱵᱚᱨᱮᱱ ᱠᱚᱢᱭᱩᱱᱤᱴᱤ ᱦᱚᱲ ᱯᱩᱨᱟᱹ ᱣᱟᱨᱞᱰ ᱨᱮ ᱞᱟᱜᱽᱵᱷᱟᱜᱽ ᱢᱟᱱᱮ 20 ᱢᱤᱞᱤᱭᱚᱱ ᱠᱷᱚᱱ ᱦᱚᱸ ᱡᱟᱹᱥᱛᱤ ᱦᱚᱲ ᱢᱮᱱᱟᱜ ᱠᱚᱣᱟ᱾ ᱚᱱᱟ ᱵᱷᱤᱛᱤᱨ ᱨᱮ ᱟᱭᱢᱟ ᱰᱷᱮᱨ ᱦᱚᱲ ᱵᱷᱟᱹᱜᱤ ᱵᱷᱟᱹᱜᱤ ᱯᱚᱡᱤᱥᱚᱱ ᱨᱮ ᱢᱮᱱᱟᱜ ᱠᱚᱣᱟ᱾ ᱛᱚ ᱟᱯᱮ ᱦᱚᱸ ᱪᱮᱥᱴᱟᱭ ᱯᱮ ᱡᱮ ᱟᱯᱮ ᱡᱮ ᱡᱟᱦᱟᱸ ᱱᱚᱰᱮ ᱱᱚᱣᱟ ᱟᱹᱛᱩ ᱨᱮ ᱢᱮᱱᱟᱜ ᱯᱮᱭᱟ, ᱱᱚᱰᱮ ᱠᱷᱚᱱ ᱚᱰᱚᱠ ᱠᱟᱛᱮ ᱵᱷᱟᱹᱜᱤ ᱚᱞ ᱯᱟᱲᱦᱟᱣ ᱠᱟᱛᱮ ᱵᱷᱟᱹᱜᱤ ᱢᱤᱫᱴᱟᱝ ᱞᱮᱵᱮᱞ ᱨᱮᱞᱮ ᱥᱮᱱᱚᱜ ᱢᱟ᱾ ᱟᱨ ᱥᱟᱱᱛᱟᱲ ᱡᱟᱦᱟᱸ ᱠᱚᱢᱭᱩᱱᱤᱴᱤ ᱱᱚᱰᱮ ᱟᱹᱛᱩ ᱢᱮᱱᱟᱜᱼᱟ, ᱟᱯᱮ ᱯᱟᱱᱪᱷᱩᱨᱤ ᱦᱩᱭᱱᱟ, ᱜᱷᱟᱜᱽᱨᱟᱪᱷᱩᱨᱤ ᱦᱩᱭᱱᱟ, ᱱᱚᱰᱮᱱᱟᱜ ᱧᱩᱛᱩᱢ ᱞᱮ ᱫᱚᱦᱚᱭ ᱢᱟ᱾ ᱡᱟᱦᱟᱸ ᱞᱮᱠᱟ ᱟᱞᱮ ᱚᱱᱛᱮ ᱨᱮ ᱟᱭᱢᱟ ᱰᱷᱮᱨ ᱢᱟᱨᱟᱝ ᱢᱟᱨᱟᱝ ᱦᱚᱲ ᱢᱮᱱᱟᱜ ᱠᱚᱣᱟ, ᱚᱠᱚᱭ ᱫᱚ ᱯᱨᱮᱥᱤᱰᱮᱱᱴ, ᱚᱠᱚᱭ ᱫᱚ ᱢᱚᱱᱛᱨᱤ ᱠᱟᱱᱟᱭ, ᱚᱠᱚᱭ ᱫᱚ ᱵᱷᱟᱹᱜᱤ ᱡᱚᱵ ᱮᱫᱟᱭ᱾ ᱛᱚ ᱱᱚᱣᱟ ᱛᱤᱥ ᱦᱚᱸ ᱟᱞᱚᱯᱮ ᱢᱚᱱᱮᱭᱟ ᱡᱮ ᱟᱞᱮ ᱯᱟᱱᱪᱷᱩᱨᱤ ᱨᱮ ᱢᱮᱱᱟᱜ ᱞᱮᱭᱟ ᱭᱟ ᱵᱟᱝᱞᱟᱫᱮᱥ ᱛᱟᱞᱟ ᱨᱮ ᱢᱮᱱᱟᱜ ᱞᱮᱭᱟ ᱭᱟ ᱟᱹᱛᱩ ᱫᱤᱥᱚᱢ ᱨᱮ ᱢᱮᱱᱟᱜ ᱞᱮᱭᱟ, ᱴᱷᱤᱠ ᱜᱮᱭᱟ? ᱚᱱᱟᱜᱮ ᱱᱚᱰᱮ ᱠᱷᱚᱱ ᱦᱚᱸ ᱚᱞ ᱯᱟᱲᱦᱟᱣ ᱠᱟᱛᱮ ᱟᱭᱢᱟ ᱰᱷᱮᱨ ᱦᱚᱲ ᱟᱹᱛᱩ ᱫᱤᱥᱚᱢ ᱠᱷᱚᱱ ᱜᱮ ᱟᱞᱮ ᱚᱱᱛᱮ ᱠᱷᱚᱱ ᱟᱹᱰᱤ ᱞᱟᱦᱟ ᱠᱚ ᱥᱮᱱ ᱟᱠᱟᱱᱟ᱾ ᱵᱩᱡᱽ ᱠᱮᱫᱟ ᱯᱮ? ᱟᱨ ᱟᱵᱚᱣᱟᱜ ᱡᱟᱦᱟᱸ ᱠᱚᱢᱭᱩᱱᱤᱴᱤ ᱨᱮᱭᱟᱜ ᱢᱟᱱᱮ ᱥᱟᱱᱛᱟᱲᱟᱜ ᱧᱩᱛᱩᱢ ᱫᱚᱦᱚᱭ ᱯᱮ, ᱟᱨ ᱥᱟᱱᱛᱟᱲ ᱡᱟᱦᱟᱸ ᱨᱚᱲ ᱢᱮᱱᱟᱜᱼᱟ ᱚᱱᱟ ᱟᱞᱚᱯᱮ ᱦᱤᱲᱤᱧᱟ, ᱚᱱᱟᱜᱮ ᱤᱧᱟᱹᱜ ᱞᱟᱹᱭ᱾ ᱥᱮ ᱪᱮᱫ ᱯᱮ ᱞᱟᱹᱭ ᱮᱫᱟ? ᱱᱚᱰᱮ ᱟᱞᱮ ᱜᱟᱞᱢᱟᱨᱟᱣ ᱠᱟᱱ ᱛᱟᱦᱮᱸᱞᱮ, ᱢᱤᱫ ᱰᱚᱸᱰᱮᱠ ᱟᱫᱷᱟ 1 ᱜᱷᱚᱱᱴᱟ ᱨᱮᱭᱟᱜ ᱢᱤᱴᱤᱝ ᱛᱟᱦᱮᱸ ᱞᱮᱱᱟ ᱡᱚᱛᱚ ᱦᱚᱲ ᱥᱟᱞᱟᱜ᱾ ᱢᱟᱱᱮ ᱟᱭᱢᱟ ᱰᱷᱮᱨ ᱦᱚᱲ ᱢᱟ ᱵᱟᱹᱱᱩᱜ ᱠᱚᱣᱟ, ᱭᱟᱝ ᱜᱤᱫᱽᱨᱟᱹ ᱫᱚ ᱟᱹᱰᱤ ᱠᱚᱢ ᱜᱮᱠᱚ ᱛᱟᱦᱮᱸ ᱞᱮᱱᱟ᱾ ᱛᱚ ᱤᱧ ᱫᱚ ᱞᱮᱛᱟᱲ ᱜᱮ ᱭᱟᱝᱜᱮᱥᱴ ᱜᱤᱫᱽᱨᱟᱹ ᱡᱟᱦᱟᱸ ᱠᱚ ᱛᱟᱦᱮᱱ ᱠᱟᱱᱟ ᱩᱱᱠᱩ ᱥᱟᱶ ᱠᱚ ᱡᱚᱛᱚ ᱥᱴᱮᱴ ᱨᱮᱭᱟᱜ ᱡᱚᱛᱚ ᱠᱟᱱᱴᱨᱤ ᱨᱮ ᱧᱟᱯᱟᱢ ᱥᱟᱱᱟᱧᱟ ᱠᱤ ᱩᱱᱠᱩ ᱥᱟᱶ ᱧᱟᱯᱟᱢ ᱠᱟᱛᱮ ᱨᱚᱯᱚᱲ ᱟᱠᱚᱣᱟᱜ ᱱᱤᱛᱚᱝᱟᱜ, ᱢᱟᱱᱮ ᱱᱤᱛᱚᱝᱟᱜ ᱞᱟᱭᱤᱯᱷ ᱪᱮᱫ ᱞᱮᱠᱟ ᱥᱮᱱᱚᱜ ᱠᱟᱱᱟ᱾ ᱛᱚ ᱱᱚᱰᱮ ᱵᱟᱨ ᱯᱮ ᱦᱚᱲ ᱜᱤᱫᱽᱨᱟᱹ ᱠᱚ ᱛᱟᱦᱮᱸ ᱞᱮᱱᱟ, ᱩᱱᱠᱩ ᱥᱟᱶ ᱤᱧ ᱜᱟᱞᱢᱟᱨᱟᱣ ᱵᱟᱲᱟᱭᱮᱱᱟ᱾ ᱟᱨ ᱫᱟᱫᱟ ᱛᱟᱠᱚ ᱠᱚ ᱛᱟᱦᱮᱸ ᱞᱮᱱᱟ ᱠᱤ ᱦᱤᱡᱩᱜ ᱠᱟᱱ ᱴᱟᱭᱤᱢ ᱨᱮ ᱱᱚᱰᱮ ᱪᱮᱫ ᱞᱮᱠᱟᱨᱮ ᱟᱵᱚᱣᱟᱜ ᱥᱠᱨᱤᱯᱴ ᱦᱩᱭᱮᱱᱟ ᱭᱟ ᱚᱞᱚᱜ ᱯᱟᱲᱦᱟᱣ ᱦᱩᱭᱮᱱᱟ ᱭᱟ ᱡᱟᱦᱟᱸ ᱥᱠᱨᱤᱯᱴ ᱛᱮᱜᱮ ᱤᱧ ᱚᱞ ᱯᱟᱲᱦᱟᱣ ᱭᱟ ᱰᱮᱵᱷᱞᱚᱯᱢᱮᱱᱴ ᱠᱚ ᱪᱮᱫ ᱞᱮᱠᱟᱨᱮ ᱦᱩᱭᱩᱜ ᱠᱟᱱᱟ, ᱚᱞ ᱪᱤᱠᱤ ᱵᱟᱨᱮᱛᱮ ᱟᱭᱢᱟ ᱰᱷᱮᱨ ᱞᱮ ᱜᱟᱞᱢᱟᱨᱟᱣ ᱠᱮᱫᱟ, ᱵᱚᱸᱜᱟ ᱵᱩᱨᱩ ᱵᱟᱨᱮᱛᱮ ᱭᱟ ᱚᱸᱰᱮᱱᱟᱜ ᱠᱟᱞᱪᱟᱨ ᱪᱮᱫ ᱞᱮᱠᱟᱨᱮ ᱱᱚᱰᱮ ᱥᱮᱴᱮᱨᱚᱜᱼᱟ᱾ ᱪᱮᱫᱟᱜ ᱥᱮ ᱣᱟᱨᱞᱰ ᱣᱟᱭᱤᱡᱽ ᱨᱮ ᱠᱚᱢᱩᱱᱤᱴᱤ ᱥᱴᱨᱚᱝ ᱵᱮᱱᱟᱣ ᱫᱚ ᱟᱹᱰᱤ ᱡᱟᱹᱨᱩᱨᱤ ᱠᱟᱱᱟ᱾ ᱠᱤ ᱥᱤᱨᱤᱯ ᱟᱵᱚ ᱫᱚ ᱡᱟᱦᱟᱸ ᱟᱵᱚᱨᱤᱱ ᱡᱟᱦᱟᱸ ᱥᱟᱶᱛᱟ ᱥᱩᱥᱟᱹᱨᱤᱭᱟᱹ ᱢᱮᱱᱟᱜ ᱠᱚᱣᱟ ᱭᱟ ᱡᱟᱦᱟᱸᱭ ᱠᱚ ᱫᱷᱚᱨᱚᱢ ᱵᱟᱨᱮ ᱛᱮᱠᱚ ᱱᱤᱛᱚᱝ ᱠᱚ ᱞᱟᱹᱲᱦᱟᱹᱭᱮᱫᱟ, ᱛᱚ ᱤᱧ ᱩᱱᱠᱩ ᱴᱷᱮᱱ ᱢᱤᱫᱴᱟᱝ ᱜᱮ ᱤᱧᱟᱹᱜ ᱠᱩᱠᱞᱤ ᱛᱟᱦᱮᱱᱟ ᱠᱤ ᱟᱯᱮ ᱫᱚ ᱥᱩᱫᱷᱩ ᱳᱰᱤᱥᱟ ᱵᱷᱤᱛᱟᱹᱨ ᱨᱮᱜᱮ ᱯᱮ ᱠᱟᱹᱢᱤᱭᱟ ᱪᱮ ᱳᱰᱤᱥᱟ ᱠᱷᱚᱱ ᱭᱟ ᱳᱰᱤᱥᱟ ᱦᱩᱭᱮᱱᱟ ᱭᱟ ᱤᱱᱰᱤᱭᱟ ᱵᱷᱤᱛᱟᱹᱨ ᱵᱟᱠᱷᱨᱟ ᱜᱮᱯᱮ ᱠᱟᱹᱢᱤᱭᱟ ᱥᱮ ᱤᱱᱰᱤᱭᱟ ᱵᱟᱦᱨᱮ ᱵᱟᱠᱷᱨᱟ ᱦᱚᱸᱯᱮ ᱠᱟᱹᱢᱤᱭᱟ? ᱪᱮᱫᱟᱜ ᱥᱮ ᱟᱵᱚ ᱤᱱᱰᱤᱭᱟ ᱵᱟᱦᱨᱮ ᱨᱮᱦᱚᱸ ᱩᱱᱟᱹᱜ ᱰᱷᱮᱨ ᱦᱚᱲ ᱠᱚ ᱛᱟᱦᱮᱱ ᱠᱟᱱᱟ, ᱵᱷᱩᱴᱟᱱ, ᱱᱮᱯᱟᱞ, ᱵᱟᱝᱞᱟᱫᱮᱥ᱾ ᱛᱚ ᱱᱚᱰᱮᱱ ᱠᱚ ᱦᱚᱲ ᱦᱚᱸ ᱠᱤᱪᱷᱤ ᱜᱟᱱ ᱦᱮᱡ ᱠᱟᱛᱮ ᱱᱚᱰᱮᱱ ᱠᱚ ᱦᱚᱲ ᱥᱟᱶ ᱡᱳᱜᱟᱡᱳᱜᱽ ᱠᱟᱛᱮ ᱱᱚᱰᱮᱱ ᱠᱚ ᱦᱚᱲᱟᱜ ᱦᱚᱸ ᱤᱪᱪᱷᱟᱹ ᱢᱮᱱᱟᱜᱼᱟ ᱠᱤ ᱟᱞᱮ ᱦᱚᱸ ᱢᱟᱨᱮ ᱰᱟᱦᱟᱨ ᱞᱮ ᱯᱟᱸᱡᱟᱭ ᱢᱟ, ᱠᱤᱱᱛᱩ ᱩᱱᱠᱩ ᱴᱷᱮᱱ ᱫᱷᱚᱨᱚ ᱚᱱᱟ ᱪᱮᱪᱮᱫ ᱨᱮᱭᱟᱜ ᱢᱤᱫᱴᱟᱝ ᱰᱟᱦᱟᱨ ᱵᱟᱭ, ᱦᱚᱲ ᱵᱟᱭ ᱛᱟᱦᱮᱸ ᱠᱚᱜ ᱠᱷᱟᱱ ᱡᱟᱦᱟᱱᱟᱜ ᱡᱤᱱᱤᱥ, ᱛᱚ ᱩᱱᱠᱩ ᱢᱟᱱᱮ ᱟᱫ ᱤᱫᱤᱜ ᱜᱮᱭᱟ ᱠᱚ᱾ ᱛᱚ ᱚᱱᱟ ᱦᱤᱥᱟᱹᱵ ᱛᱮ ᱤᱧ ᱦᱚᱸ ᱢᱤᱫᱴᱟᱝ ᱤᱪᱪᱷᱟᱹ ᱛᱤᱧ ᱢᱮᱱᱟᱜᱼᱟ ᱠᱤ ᱜᱚᱴᱟ ᱫᱤᱥᱚᱢ ᱤᱧ ᱫᱟᱬᱟᱱ ᱢᱟ, ᱡᱟᱦᱟᱸ ᱛᱤᱱᱟᱹᱜ ᱤᱧᱤᱧ ᱫᱟᱲᱮᱭᱟᱜ ᱠᱟᱱᱟ ᱤᱧᱟᱹᱜ ᱠᱟᱞᱪᱟᱨ ᱤᱧ ᱥᱮᱭᱟᱨ ᱢᱟ, ᱞᱟᱹᱭ ᱟᱠᱚ ᱢᱟᱹᱧ, ᱟᱨ ᱟᱵᱚᱣᱟᱜ ᱠᱟᱞᱪᱟᱨ ᱵᱟᱧᱪᱟᱣ ᱨᱮᱭᱟᱜ ᱨᱤᱠᱩᱭᱮᱥᱴ ᱤᱧ ᱫᱚᱦᱚᱭ ᱢᱟ ᱚᱱᱠᱟ᱾ ᱛᱚ ᱚᱱᱟᱜᱮ ᱟᱭᱢᱟ ᱰᱷᱮᱨ ᱜᱟᱞᱢᱟᱨᱟᱣ ᱦᱩᱭᱮᱱᱟ᱾ ᱟᱨ ᱪᱮᱫ ᱧᱩᱛᱩᱢ, ᱜᱟᱰᱟ ᱧᱩᱛᱩᱢ? ᱱᱚᱣᱟ ᱫᱚ ᱱᱚᱛᱮ ᱫᱚ ᱦᱮᱡ ᱠᱟᱛᱮ ᱫᱚ ᱪᱮᱝᱜᱤ᱾ ᱪᱮᱝᱜᱤ? ᱱᱚᱫᱤ᱾ ᱱᱚᱣᱟ ᱫᱚ ᱦᱟᱱᱟ ᱰᱩᱢᱨᱩ ᱜᱚᱰᱟ ᱠᱷᱚᱱ ᱦᱮᱡ ᱠᱟᱱᱟ᱾ ᱟᱪᱪᱷᱟ, ᱟᱪᱪᱷᱟ᱾ ᱛᱚ ᱱᱚᱣᱟ ᱫᱚ ᱵᱷᱟᱨᱚᱛ ᱨᱮᱭᱟᱜ ᱜᱟᱰᱟ ᱠᱟᱱᱟ ᱥᱮ? ᱦᱮᱸ, ᱛᱨᱤᱯᱩᱨᱟ ᱨᱟᱡᱽᱡᱚ ᱨᱮ ᱰᱩᱢᱨᱩ ᱜᱚᱰᱟ᱾ ᱛᱚ ᱱᱚᱰᱮᱱ ᱠᱚ, ᱱᱚᱣᱟ ᱫᱚ ᱮᱠᱪᱩᱭᱮᱞᱤ ᱜᱟᱰᱟ ᱠᱟᱱᱟ, ᱱᱚᱣᱟ ᱫᱚ ᱵᱷᱟᱨᱚᱛ ᱦᱟᱱᱛᱮ ᱛᱨᱤᱯᱩᱨᱟ ᱠᱷᱚᱱ ᱦᱮᱡ ᱟᱠᱟᱱᱟ᱾ ᱦᱮᱸ, ᱦᱮᱸ, ᱛᱚ ᱱᱚᱣᱟ ᱜᱮ ᱱᱟᱦᱟᱜ ᱱᱤᱛᱚᱝ ᱞᱮ ᱯᱟᱨᱚᱢ ᱞᱟᱹᱜᱤᱫ᱾ ᱛᱚ ᱱᱚᱣᱟ ᱯᱟᱥᱴᱟ ᱨᱮᱦᱚᱸ ᱟᱵᱚ ᱦᱚᱲ ᱟᱹᱛᱩ ᱢᱮᱱᱟᱜ ᱠᱚ ᱞᱟᱹᱭ ᱮᱫᱟ᱾ ᱦᱮᱸ᱾ ᱟᱪᱪᱷᱟ, ᱱᱚᱰᱮ ᱫᱚ ᱡᱚᱠᱷᱚᱱ ᱫᱟᱜ ᱯᱮᱨᱮᱡᱚᱜᱼᱟ, ᱛᱚ ᱦᱚᱲ ᱫᱚ ᱚᱠᱟ ᱦᱚᱨ ᱛᱮᱠᱚ ᱥᱮᱱᱚᱜᱼᱟ? ᱚᱠᱟ ᱰᱟᱦᱟᱨ? ᱟᱪᱪᱷᱟ, ᱞᱟᱹᱣᱠᱟᱹ ᱛᱮᱠᱚ ᱦᱮᱡ ᱥᱮᱱᱚᱜᱼᱟ᱾ ᱛᱚ ᱱᱚᱣᱟ ᱯᱟᱥᱴᱟ ᱨᱮᱫᱚ ᱜᱟᱰᱟ ᱦᱟᱱᱟ ᱯᱟᱥᱴᱟ ᱨᱮ ᱛᱤᱱᱟᱹᱜ ᱚᱲᱟᱜ ᱢᱮᱱᱟᱜᱼᱟ? 25ᱴᱤ ᱚᱲᱟᱜ ᱵᱟᱝ? ᱛᱚ ᱱᱚᱣᱟ ᱡᱟᱦᱟᱸ ᱪᱚᱴ ᱯᱮ ᱧᱮᱞ ᱮᱫᱟ, ᱱᱚᱛᱮ ᱨᱮ 20-25 ᱚᱲᱟᱜ ᱢᱮᱱᱟᱜᱼᱟ, ᱜᱷᱟᱨᱚᱸᱡᱽ ᱢᱮᱱᱟᱜᱼᱟ᱾ ᱛᱚ ᱚᱱᱛᱮ ᱜᱮ ᱱᱟᱦᱟᱜ ᱞᱮ ᱥᱮᱱᱚᱜ ᱠᱟᱱᱟ ᱱᱚᱣᱟ ᱜᱟᱰᱟ ᱯᱟᱨᱚᱢ ᱠᱟᱛᱮ᱾ ᱡᱚᱠᱷᱚᱱ ᱜᱟᱰᱟ ᱨᱮ ᱡᱟᱹᱥᱛᱤ ᱫᱟᱜ ᱛᱟᱦᱮᱱᱟ, ᱩᱱ ᱡᱚᱠᱷᱚᱱ ᱫᱚ ᱚᱱᱛᱮ ᱨᱮ ᱱᱟᱹᱣᱠᱟᱹ ᱢᱮᱱᱟᱜᱼᱟ, ᱡᱟᱦᱟᱸ ᱰᱚᱸᱜᱟ ᱢᱮᱱᱟᱜᱼᱟ, ᱚᱱᱟ ᱛᱮᱠᱚ ᱯᱟᱨᱚᱢᱚᱜᱼᱟ᱾ ᱟᱨ ᱱᱚᱝᱠᱟ ᱫᱟᱜ ᱤᱧ ᱟᱢ ᱥᱮᱫ ᱜᱤᱧ ᱪᱟᱞᱟᱜ ᱮᱱᱟ, ᱟᱨᱦᱚᱸ ᱱᱚᱛᱮᱢ ᱦᱤᱡᱩᱜ ᱠᱟᱱᱟ᱾ ᱤᱭᱟᱹᱭ ᱠᱟᱜ ᱛᱤᱧᱟᱹᱭ ᱩᱱᱤ ᱠᱩᱲᱤ᱾ ᱱᱩᱠᱩ ᱟᱵᱚ ᱦᱚᱲ ᱜᱮ? ᱟᱫᱚ ᱛᱷᱚᱲᱟ ᱯᱚᱨᱤᱪᱚᱭ ᱢᱮᱥᱮ ᱵᱷᱟᱨᱚᱛ᱾ ᱢᱟ ᱫᱟᱜ ᱛᱟᱞᱟ ᱨᱮᱜᱮ ᱯᱚᱨᱤᱪᱚᱭ ᱞᱮᱱ ᱜᱮᱵᱚᱱ᱾ ᱤᱧᱟᱹᱜ ᱧᱩᱛᱩᱢ ᱫᱚ ᱥᱩᱵᱷᱟ ᱥᱟᱶᱛᱟᱞ ᱠᱟᱱ ᱛᱤᱧᱟᱹ᱾ ᱥᱩᱵᱷᱚ? ᱥᱩᱵᱷᱟ ᱢᱟᱨᱰᱤ᱾ ᱥᱩᱵᱷᱟ ᱢᱟᱨᱰᱤ᱾ ᱦᱮᱸ᱾ ᱟᱢᱟᱜ ᱫᱚ? ᱫᱨᱤᱥᱴᱤ ᱢᱩᱨᱢᱩ᱾ ᱫᱨᱤᱥᱴᱤ ᱢᱩᱨᱢᱩ᱾ ᱟᱪᱪᱷᱟ, ᱴᱷᱤᱠ ᱜᱮᱭᱟ, ᱱᱚᱝᱠᱟ ᱜᱮ ᱡᱟᱦᱟᱸ ᱨᱮᱠᱚ ᱠᱩᱞᱤ ᱯᱮᱭᱟ, ᱤᱭᱟᱹ ᱜᱮ ᱞᱟᱹᱭ ᱯᱮ, ᱯᱟᱹᱨᱤᱥ ᱜᱮ᱾ ᱦᱮᱸ᱾ ᱟᱨ ᱵᱷᱟᱨᱚᱛ ᱠᱷᱚᱱ ᱦᱮᱡ ᱠᱟᱱᱟ, ᱵᱷᱟᱨᱚᱛ ᱠᱷᱚᱱ᱾ ᱦᱮᱸ, ᱟᱫᱚ ᱟᱞᱮ ᱥᱮᱫ ᱫᱚ ᱯᱟᱹᱨᱤᱥ ᱜᱮᱠᱚ ᱞᱟᱹᱭᱟ, ᱥᱟᱶᱛᱟᱞ ᱠᱚ ᱞᱟᱹᱭ ᱞᱮᱠᱷᱟᱱ ᱟᱫᱚ ᱵᱟᱠᱚ ᱵᱩᱡᱷᱟᱹᱜᱼᱟ᱾ ᱛᱚ ᱱᱚᱰᱮ ᱦᱚᱸ ᱚᱸᱰᱮ ᱧᱩᱛᱩᱢᱤᱧ ᱠᱩᱞᱤᱭᱮᱫ ᱠᱚ ᱛᱟᱦᱮᱸᱫ, ᱮᱱᱠᱷᱟᱱ ᱠᱚ, ᱢᱟᱱᱮ ᱱᱚᱛᱮ ᱢᱟ ᱥᱟᱶᱛᱟᱞ ᱜᱮᱠᱚ ᱞᱟᱹᱭ ᱯᱟᱹᱨᱠᱟᱹᱣ ᱠᱟᱱᱟ ᱛᱚ, ᱟᱫᱚ ᱥᱟᱶᱛᱟᱞ ᱜᱮᱠᱚ ᱞᱟᱹᱭᱮᱫ ᱠᱟᱱᱟ, ᱟᱫᱚ ᱚᱱᱟ ᱯᱟᱹᱨᱤᱥ ᱞᱟᱹᱭ ᱵᱮᱱ ᱪᱮᱫ᱾ ᱛᱚ ᱱᱚᱝᱠᱟᱛᱮ ᱫᱟᱜ ᱛᱮ ᱱᱟᱦᱟᱜ ᱞᱮ ᱯᱟᱨᱚᱢᱚᱜ ᱠᱟᱱᱟ, ᱦᱟᱱᱟ ᱯᱟᱥᱴᱟ ᱟᱹᱛᱩ ᱵᱚᱱ ᱧᱮᱞᱟ ᱪᱮᱫ ᱞᱮᱠᱟ ᱢᱮᱱᱟᱜᱼᱟ᱾ ᱱᱚᱝᱠᱟ ᱛᱮᱫᱚ ᱯᱟᱞᱮ ᱴᱨᱟᱠ ᱠᱚᱦᱚᱸ ᱱᱚᱝᱠᱟ ᱛᱮ ᱯᱟᱨᱚᱢ ᱟᱠᱟᱱᱟ, ᱚᱱᱟ ᱪᱟᱠᱟ ᱢᱮᱱᱟᱜᱼᱟ᱾ ᱱᱩᱠᱩ ᱦᱚᱸ ᱦᱚᱲ ᱜᱮ, ᱦᱚᱲ ᱜᱮ? ᱪᱮᱫ ᱧᱩᱛᱩᱢ? ᱫᱨᱚᱯᱚᱫᱤ ᱢᱩᱨᱢᱩ ᱦᱮᱱᱟᱭ᱾ ᱦᱮᱸ᱾ ᱫᱨᱚᱯᱚᱫᱤ ᱢᱩᱨᱢᱩ ᱨᱮᱱᱟᱜ ᱮᱞᱟᱠᱟ ᱠᱷᱚᱱ ᱟᱨᱠᱤ᱾ ᱟᱪᱪᱷᱟ᱾ ᱦᱮᱸ᱾ ᱢᱟ, ᱦᱮᱸ? ᱚᱠᱟ ᱞᱮᱠᱟ? ᱦᱮᱸ, ᱢᱟ᱾ ᱟᱪᱪᱷᱟ, ᱟᱪᱪᱷᱟ᱾ ᱚᱠᱟ ᱥᱮᱫ ᱨᱮ ᱚᱲᱟᱜ? ᱱᱚᱜᱼᱚᱭ ᱱᱤᱭᱟᱹ ᱠᱟᱱ ᱛᱟᱞᱮᱭᱟ ᱟᱞᱮᱭᱟᱜ ᱚᱲᱟᱜ᱾ ᱱᱤᱭᱟᱹ ᱜᱮ? ᱦᱳᱭ᱾ ᱱᱚᱰᱮ ᱚᱲᱟᱜ ᱞᱟᱹᱭ ᱠᱚ ᱢᱟ᱾ ᱱᱚᱰᱮ ᱫᱚ ᱵᱚᱦᱚᱜ ᱞᱮ ᱞᱟᱡᱟᱜᱼᱟ, ᱦᱚᱧᱦᱟᱨ ᱚᱲᱟᱜ ᱞᱟᱹᱭ ᱠᱚ ᱢᱟ᱾ ᱦᱚᱧᱦᱟᱨ ᱚᱲᱟᱜ᱾ ᱤᱧᱟᱹᱜ ᱦᱚᱧᱦᱟᱨ ᱚᱲᱟᱜ ᱫᱚ ᱤᱭᱟᱹ ᱨᱮ, ᱱᱚᱣᱜᱟ᱾ ᱱᱚᱣᱜᱟ? ᱱᱚᱣᱜᱟ᱾ ᱩᱱᱤ ᱫᱚ ᱟᱨᱦᱚᱸ ᱵᱚᱭᱦᱟ ᱫᱚ ᱫᱤᱱᱟᱡᱽᱯᱩᱨ ᱨᱮᱱ, ᱦᱟᱹᱱᱤ ᱫᱚ᱾ ᱤᱭᱟᱹ, ᱨᱟᱡᱽᱥᱟᱦᱤ ᱱᱚᱣᱜᱟ᱾ ᱨᱟᱡᱽᱥᱟᱦᱤ ᱨᱮ? ᱦᱳᱭ, ᱟᱪᱪᱷᱟ, ᱟᱪᱪᱷᱟ, ᱚᱱᱛᱮ ᱠᱷᱚᱱ ᱜᱮ ᱛᱚᱧ ᱦᱮᱡ ᱮᱱ ᱫᱟᱬᱟ ᱵᱟᱲᱟ ᱠᱟᱛᱮ᱾ ᱦᱮᱸ᱾ ᱩᱱᱠᱩ ᱫᱚ ᱱᱚᱛᱮ ᱠᱷᱚᱱ ᱞᱮ ᱞᱟᱜᱟ ᱧᱤᱨ ᱠᱟᱜ ᱠᱚᱣᱟ᱾ ᱱᱩᱠᱩ? ᱚᱱᱟ ᱫᱚ ᱤᱧ ᱵᱟᱵᱟ ᱛᱟᱠᱚ ᱚᱲᱟᱜ ᱥᱮᱫ᱾ ᱚ ᱦᱚᱸ, ᱱᱚᱰᱮ ᱠᱷᱚᱱ ᱫᱚ ᱨᱟᱡᱽᱥᱟᱦᱤ ᱨᱮ ᱟᱞᱮ ᱥᱮᱫ ᱯᱟᱨᱠᱚᱢ ᱢᱮᱱᱟᱜ ᱜᱮᱭᱟ᱾ ᱟᱪᱪᱷᱟ, ᱴᱷᱤᱠ᱾ ᱟᱫᱚ ᱱᱚᱣᱟ ᱫᱚ, ᱱᱚᱣᱟ ᱡᱟᱦᱟᱸ, ᱱᱚᱣᱟ ᱫᱚ ᱱᱮᱛᱟᱨ ᱫᱚ ᱱᱚᱣᱟ ᱠᱟᱱᱟᱜ ᱛᱮᱜᱮ ᱠᱚ ᱛᱮᱧ ᱮᱫᱟ, ᱟᱨ ᱵᱟᱝᱠᱷᱟᱱ ᱟᱞᱮ ᱫᱚ ᱵᱟᱪᱠᱚᱢ ᱵᱟᱵᱮᱨ ᱠᱚ ᱢᱮᱛᱟᱜᱟᱜᱼᱟ᱾ ᱵᱟᱪᱠᱚᱢ ᱵᱟᱵᱮᱨ ᱛᱮ ᱥᱮᱫᱟᱭ ᱫᱚᱠᱚ ᱛᱮᱧ ᱛᱟᱦᱮᱸᱫ᱾ ᱛᱚ ᱯᱟᱨᱠᱚᱢ ᱫᱚ ᱥᱮᱢ ᱜᱮᱭᱟ, ᱱᱚᱝᱠᱟ ᱜᱮ ᱠᱚᱴᱷᱮ ᱠᱚᱦᱚᱸ᱾ ᱟᱪᱪᱷᱟ, ᱤᱧ ᱦᱚᱸ ᱛᱟᱦᱞᱮ ᱱᱚᱣᱟ ᱯᱟᱨᱠᱚᱢ ᱱᱤᱭᱮ ᱛᱷᱚᱲᱟᱧ ᱢᱮᱱ ᱞᱮᱜᱮ, ᱦᱮᱸ? ᱦᱮᱸ᱾ ᱦᱮᱸ, ᱱᱚᱣᱟ ᱦᱚᱸ ᱟᱞᱮ ᱦᱚᱸ ᱯᱟᱨᱠᱚᱢ ᱜᱮᱞᱮ ᱢᱮᱛᱟᱜᱼᱟ᱾ ᱛᱚ ᱯᱟᱨᱠᱚᱢ ᱱᱚᱣᱟ ᱫᱚ ᱱᱮᱛᱟᱨ ᱠᱨᱚᱢᱚᱵᱚᱨᱫᱷᱚᱢᱟᱱ ᱤᱭᱟᱹ ᱠᱚᱨᱮ ᱵᱮᱵᱚᱦᱟᱨᱮᱨ ᱯᱷᱚᱞᱮ ᱱᱤᱛᱚᱜ ᱫᱚ ᱧᱮᱞᱚᱜ ᱠᱟᱱᱟ ᱱᱚᱣᱟ ᱫᱚ ᱟᱫ ᱪᱟᱞᱟᱜ ᱠᱟᱱᱟ᱾ ᱟᱪᱪᱷᱟ᱾ ᱯᱟᱹᱦᱤᱞ ᱫᱚ ᱟᱞᱮ ᱫᱚ ᱱᱚᱣᱟ ᱫᱚ ᱯᱟᱨᱠᱚᱢ ᱜᱮ ᱤᱭᱟᱹ ᱜᱮ ᱟᱞᱮ ᱫᱚᱞᱮ ᱛᱮᱧᱮᱫ ᱛᱟᱦᱮᱱᱟ᱾ ᱱᱮᱛᱟᱨ ᱢᱟ ᱠᱤᱨᱤᱧ ᱛᱮ ᱱᱮᱛᱟᱨ ᱩᱫᱟᱹᱞ ᱵᱟᱵᱮᱨ ᱠᱚ ᱢᱮᱛᱟᱜᱼᱟ᱾ ᱚᱱᱟ ᱩᱫᱟᱹᱞ ᱵᱟᱵᱮᱨ ᱤᱭᱟᱹ ᱠᱟᱛᱮ ᱵᱟᱵᱮᱨ ᱵᱮᱱᱟᱣ ᱠᱟᱛᱮ ᱚᱱᱟ ᱛᱮᱞᱮ ᱛᱮᱧᱮᱫ ᱛᱟᱦᱮᱱᱟ᱾ ᱟᱫᱚ ᱯᱟᱹᱴᱭᱟᱹ ᱠᱚᱫᱚ ᱯᱮ ᱵᱮᱱᱟᱣ ᱵᱟᱲᱟᱭᱟ ᱥᱮ ᱵᱟᱝ? ᱯᱟᱹᱴᱭᱟᱹ ᱠᱚᱫᱚ ᱵᱟᱞᱮ ᱵᱮᱱᱟᱣ ᱵᱟᱲᱟᱭᱟ, ᱱᱚᱣᱟ ᱯᱟᱨᱠᱚᱢ ᱜᱮᱞᱮ ᱵᱮᱵᱚᱦᱟᱨ ᱵᱟᱲᱟᱭᱮᱫ ᱛᱟᱦᱮᱱᱟ᱾ ᱟᱪᱪᱷᱟ᱾ ᱛᱚ ᱱᱮᱛᱟᱨ ᱫᱚ ᱟᱥᱚᱞᱮ ᱵᱟᱝ ᱤᱭᱟᱹᱛᱮ ᱱᱚᱣᱟ ᱯᱟᱨᱠᱚᱢ ᱦᱚᱸ ᱟᱫ ᱤᱫᱤᱜ ᱠᱟᱱ ᱛᱟᱞᱮᱭᱟ᱾ ᱟᱪᱪᱷᱟ, ᱟᱪᱪᱷᱟ᱾ ᱛᱚ ᱟᱯᱮ ᱠᱚᱣᱟᱜ ᱡᱚᱛᱚ ᱠᱚ ᱤᱭᱟᱹ ᱜᱮ ᱱᱚᱣᱟᱛᱮ ᱟᱨᱦᱚᱸ ᱡᱟᱛᱮ ᱞᱮ ᱯᱩᱱᱚ ᱴᱷᱤᱠ, ᱴᱷᱤᱠ᱾ ᱩᱫᱽᱫᱷᱟᱨ ᱞᱮᱠᱟᱞᱮ ᱤᱫᱤᱭᱮᱫ ᱠᱟᱱ᱾ ᱳᱠᱮ, ᱳᱠᱮ᱾ ᱴᱨᱮᱰᱤᱥᱚᱱᱟᱞ ᱤᱭᱟᱹ ᱠᱟᱱ ᱛᱟᱵᱚᱱᱟ᱾ ᱯᱟᱨᱠᱚᱢ ᱦᱚᱸ, ᱦᱮᱸ᱾ ᱯᱟᱨᱠᱚᱢ ᱠᱟᱱᱟ᱾ ᱦᱮᱸ᱾ ᱥᱮᱫᱟᱭ ᱠᱷᱚᱱ ᱢᱮᱱᱟᱜᱼᱟ᱾ ᱦᱮᱸ᱾ ᱛᱚ ᱱᱚᱰᱮ ᱦᱚᱸ ᱢᱤᱫᱴᱟᱝ ᱦᱚᱲ ᱚᱲᱟᱜ ᱠᱟᱱᱟ ᱟᱨ ᱦᱟᱱᱟ ᱯᱟᱥᱴᱟ ᱨᱮᱦᱚᱸ᱾ ᱱᱚᱣᱟ ᱱᱟᱠᱷᱟ ᱨᱮᱫᱚ ᱛᱤᱱᱟᱹᱜ ᱚᱲᱟᱜ ᱢᱮᱱᱟᱜᱼᱟ ᱱᱚᱰᱮ, ᱱᱚᱣᱟ ᱟᱹᱛᱩ ᱨᱮ? 25, 25᱾ 25ᱴᱤ ᱚᱲᱟᱜ᱾ ᱦᱮᱸ᱾ ᱛᱚ ᱱᱚᱣᱟ ᱟᱹᱛᱩ ᱨᱮᱫᱚ 25ᱴᱤ ᱚᱲᱟᱜ ᱥᱮ ᱦᱚᱲ ᱚᱲᱟᱜ ᱢᱮᱱᱟᱜᱼᱟ᱾ ᱛᱚ ᱠᱟᱰᱟ ᱢᱟ ᱵᱟᱹᱱᱩᱜ ᱠᱚᱣᱟ, ᱢᱮᱱᱠᱷᱟᱱ ᱱᱚᱰᱮ ᱰᱟᱹᱝᱨᱤ ᱠᱚ ᱫᱚᱦᱚ ᱧᱚᱜ ᱟᱠᱟᱫ ᱠᱚᱣᱟ, ᱰᱟᱹᱝᱨᱤ ᱥᱩᱠᱨᱤ ᱠᱚᱯᱮ ᱧᱮᱞ ᱧᱟᱢ ᱠᱚᱣᱟ᱾ ᱟᱨ ᱱᱚᱨᱢᱟᱞᱤ ᱟᱵᱚ ᱟᱹᱛᱩ ᱫᱤᱥᱚᱢ ᱡᱟᱦᱟᱸ ᱞᱮᱠᱟ, ᱵᱩᱨᱩ ᱫᱤᱥᱚᱢ ᱡᱟᱦᱟᱸ ᱞᱮᱠᱟ, ᱚᱱᱠᱟ ᱠᱟᱹᱴᱤᱡ ᱠᱟᱹᱴᱤᱡ ᱱᱚᱰᱮ ᱯᱷᱤᱞ ᱤᱧ ᱵᱩᱡᱷᱟᱹᱣ ᱮᱫᱟ᱾ ᱟᱨ ᱱᱚᱰᱮ ᱯᱟᱨᱠᱚᱢ ᱢᱮᱱᱟᱜᱼᱟ, ᱟᱫᱚ ᱠᱩᱞᱤᱧ ᱠᱟᱱᱟ, "ᱟᱯᱮ ᱥᱮᱫ ᱯᱟᱨᱠᱚᱢ ᱢᱮᱱᱟᱜᱼᱟ?" "ᱦᱮᱸ, ᱟᱞᱮ ᱵᱟᱪᱠᱚᱢ ᱵᱟᱵᱮᱨ ᱨᱮᱭᱟᱜ ᱯᱟᱨᱠᱚᱢ ᱦᱚᱸ ᱢᱮᱱᱟᱜᱼᱟ᱾" ᱛᱚ ᱟᱵᱚ ᱫᱤᱥᱚᱢ ᱞᱮᱠᱟ ᱱᱚᱰᱮ ᱥᱟᱦᱟᱱ ᱠᱚᱠᱚ ᱫᱚᱦᱚ ᱧᱚᱜ ᱟᱠᱟᱫᱟ᱾ ᱟᱨ ᱱᱚᱛᱮ ᱞᱟᱛᱟᱨ ᱨᱮᱫᱚ ᱜᱟᱰᱟ ᱛᱟᱦᱮᱸ ᱞᱮᱱᱟ, ᱟᱨ ᱱᱚᱣᱟ ᱫᱚ ᱚᱲᱟᱜ ᱠᱟᱱᱟ᱾ ᱱᱚᱰᱮᱱᱟᱜ ᱟᱹᱛᱩ ᱨᱮᱭᱟᱜ ᱢᱟᱹᱡᱷᱤ ᱛᱷᱟᱱ ᱠᱟᱱᱟ᱾ ᱛᱚ ᱱᱚᱣᱟ ᱟᱹᱛᱩ ᱨᱮᱫᱚ ᱢᱟᱹᱡᱷᱤ ᱛᱷᱟᱱ ᱢᱮᱱᱟᱜᱼᱟ ᱱᱚᱰᱮ᱾ ᱟᱨ ᱱᱚᱝᱠᱟ ᱠᱚ ᱜᱷᱮᱨᱟ ᱮᱥᱮᱫ ᱟᱠᱟᱫᱼᱟ ᱠᱤ ᱡᱟᱦᱟᱱ ᱦᱚᱲ ᱠᱚ ᱟᱞᱚ ᱠᱚ ᱵᱚᱞᱚᱱ ᱢᱟ ᱟᱹᱛᱷᱟᱹᱲᱤ᱾ ᱟᱨ ᱦᱩᱰᱤᱧ ᱦᱩᱰᱤᱧ ᱠᱚ ᱵᱮᱱᱟᱣ ᱟᱠᱟᱫᱟ᱾ ᱱᱚᱣᱟ ᱫᱚ ᱮᱠᱪᱩᱭᱮᱞᱤ ᱦᱚᱲ ᱢᱟᱹᱡᱷᱤ ᱠᱟᱱᱟ᱾ ᱦᱮᱸ, ᱱᱚᱣᱟ ᱫᱚ ᱮᱠᱪᱩᱭᱮᱞᱤ ᱟᱵᱚ ᱦᱚᱲ ᱢᱟᱹᱡᱷᱤ ᱠᱟᱱ ᱛᱟᱵᱚᱱᱟ᱾ ᱱᱚᱣᱟ ᱵᱚᱥᱛᱤ ᱨᱮᱭᱟᱜ ᱧᱩᱛᱩᱢ ᱫᱚ ᱦᱩᱭᱱᱟ ᱯᱨᱚᱫᱤᱯ ᱯᱟᱲᱟ᱾ ᱟᱪᱪᱷᱟ, ᱱᱚᱰᱮ ᱡᱟᱦᱟᱸ ᱵᱮᱱ ᱡᱟᱦᱟᱸ ᱞᱮᱠᱟ ᱞᱟᱹᱭ ᱠᱮᱫᱟ, ᱪᱟᱠᱢᱟ ᱨᱮᱱ ᱦᱚᱸ ᱢᱟᱹᱡᱷᱤ ᱢᱮᱱᱟᱜ ᱠᱚᱣᱟ᱾ ᱦᱮᱸ, ᱪᱟᱠᱢᱟ ᱨᱮᱱ ᱦᱚᱸ ᱢᱟᱹᱡᱷᱤ ᱦᱮᱱᱟᱜ ᱠᱚᱣᱟ, ᱮᱵᱚᱝ ᱱᱚᱰᱮ ᱯᱟᱥᱟᱯᱟᱥᱤ ᱯᱟᱨᱵᱚᱛᱛᱚ ᱪᱚᱴᱴᱚᱜᱨᱟᱢ ᱨᱮ 11ᱴᱤ ᱡᱟᱹᱛᱤ ᱜᱳᱥᱴᱤ ᱦᱮᱱᱟᱜ ᱠᱚᱣᱟ᱾ ᱦᱮᱸ᱾ 11ᱴᱤ ᱡᱟᱹᱛᱤ ᱜᱳᱥᱴᱤ ᱨᱮᱱ ᱜᱮ ᱱᱚᱝᱠᱟ ᱢᱟᱹᱡᱷᱤ ᱫᱚ ᱦᱮᱱᱟᱜ ᱠᱚ ᱛᱟᱵᱚᱱᱟ᱾ ᱦᱮᱸ᱾ ᱦᱮᱸ᱾ ᱢᱟᱹᱡᱷᱤ ᱠᱚ ᱦᱮᱱᱟᱜ ᱠᱚ ᱛᱟᱵᱚᱱᱟ, ᱮᱵᱚᱝ ᱚᱱᱟ ᱢᱟᱹᱡᱷᱤ ᱵᱮᱵᱚᱥᱛᱷᱟ ᱛᱮᱜᱮ ᱥᱚᱢᱟᱡᱽ ᱫᱚ ᱯᱚᱨᱤᱪᱟᱞᱚᱱᱟᱜᱼᱟ ᱟᱨᱠᱤ᱾ ᱟᱪᱪᱷᱟ, ᱛᱚ ᱪᱟᱠᱢᱟ ᱠᱚᱣᱟᱜ ᱡᱟᱦᱟᱸ ᱞᱮᱠᱟ ᱵᱚᱸᱜᱟ ᱵᱩᱨᱩ ᱠᱚ ᱛᱤᱥ ᱯᱮ ᱧᱮᱞ ᱟᱠᱟᱫ ᱡᱮ ᱪᱟᱠᱢᱟ ᱠᱚᱣᱟᱜ ᱵᱚᱸᱜᱟ ᱵᱩᱨᱩ ᱪᱮᱫ ᱞᱮᱠᱟᱭᱟ, ᱟᱠᱚᱣᱟᱜ ᱢᱟᱹᱡᱷᱤ ᱡᱟᱦᱟᱸ ᱞᱮᱠᱟ ᱥᱤᱥᱴᱮᱢᱮᱴᱤᱠ ᱫᱚ ᱟᱵᱚ ᱞᱮᱠᱟ ᱜᱮ? ᱵᱟ, ᱟᱵᱚ ᱞᱮᱠᱟ ᱫᱚ ᱛᱷᱚᱲᱟ ᱵᱷᱤᱱᱱᱚ ᱜᱮᱛᱟ ᱠᱚᱣᱟ᱾ ᱯᱨᱚᱛᱛᱮᱠ ᱡᱟᱹᱛᱤ ᱜᱳᱥᱴᱤᱭᱟᱜ ᱜᱮ ᱟᱞᱟᱫᱟ ᱟᱞᱟᱫᱟ ᱥᱟᱝᱥᱠᱨᱤᱛᱤᱠ ᱠᱟᱞᱪᱟᱨ ᱦᱮᱱᱟᱜᱼᱟ᱾ ᱩᱱᱠᱩ ᱜᱮ ᱟᱠᱚᱣᱟᱜ ᱱᱤᱭᱚᱢ ᱛᱮᱠᱚ ᱵᱚᱸᱜᱟ ᱵᱩᱨᱩᱜᱼᱟ᱾ ᱦᱮᱸ, ᱟᱵᱚ ᱞᱮᱠᱟ ᱜᱮ ᱩᱱᱠᱩ ᱦᱚᱸ ᱤᱭᱟᱹ ᱠᱚᱠᱚ ᱴᱨᱟᱰᱤᱥᱚᱱᱟᱞ ᱛᱟᱹᱨᱤᱠᱟ᱾ ᱴᱨᱟᱰᱤᱥᱚᱱᱟᱞ ᱤᱭᱟᱹ ᱛᱮᱠᱚ ᱤᱭᱟᱹ᱾ ᱤᱠᱟᱹ ᱫᱷᱚᱨᱢᱚ ᱫᱤᱠ ᱫᱤᱭᱮ ᱫᱚ ᱩᱱᱠᱩ ᱫᱚ ᱦᱮᱱᱟᱜ ᱠᱚ ᱵᱩᱫᱽᱫᱷᱤᱥᱴ᱾ ᱵᱩᱫᱽᱫᱷᱤᱥᱴ᱾ ᱦᱮᱸ, ᱮᱵᱚᱝ ᱛᱨᱤᱯᱩᱨᱟ ᱥᱚᱢᱯᱨᱚᱫᱟᱭ ᱱᱚᱰᱮ ᱡᱟᱦᱟᱸ ᱦᱮᱱᱟᱜ ᱠᱚᱣᱟ, ᱩᱱᱠᱩ ᱫᱚᱠᱚ ᱦᱮᱱᱟᱜ ᱥᱚᱱᱟᱛᱚᱱ ᱫᱷᱚᱨᱢᱚ ᱚᱵᱚᱞᱚᱢᱵᱚᱱ᱾ ᱮᱵᱚᱝ ᱥᱚᱱᱟᱛᱚᱱ ᱫᱷᱚᱨᱢᱚ ᱚᱵᱚᱞᱚᱢᱵᱤ ᱨᱮᱦᱚᱸ ᱩᱱᱠᱩᱣᱟᱜ ᱫᱚ ᱱᱤᱡᱚᱥᱥᱚ ᱢᱤᱫᱴᱮᱱ ᱴᱨᱟᱰᱤᱥᱚᱱᱟᱞ ᱯᱩᱡᱟᱹ ᱯᱟᱨᱵᱚᱱ ᱦᱮᱱᱟᱜ ᱛᱟᱠᱚ ᱜᱮᱭᱟ᱾ ᱟᱪᱪᱷᱟ, ᱟᱪᱪᱷᱟ᱾ ᱢᱟᱛᱨᱤᱵᱷᱟᱥᱟ ᱦᱮᱱᱟᱜ ᱛᱟᱠᱚᱣᱟ, ᱦᱚᱨᱚᱯ ᱥᱩᱫᱷᱟᱹ ᱦᱮᱱᱟᱜ ᱛᱟᱠᱚᱣᱟ᱾ ᱟᱪᱪᱷᱟ, ᱟᱪᱪᱷᱟ᱾ ᱛᱚ ᱢᱟᱹᱡᱷᱤ, ᱟᱠᱚᱣᱟᱜ ᱦᱚᱸ ᱢᱟᱹᱡᱷᱤ ᱵᱟᱵᱟ? ᱩᱱᱠᱩ ᱨᱮᱱ ᱦᱚᱸ ᱢᱟᱹᱡᱷᱤ ᱵᱟᱵᱟ ᱠᱚ ᱦᱮᱱᱟᱜ ᱠᱚᱣᱟ, ᱡᱚᱛᱚ ᱠᱚ ᱦᱮᱱᱟᱜ ᱠᱚᱣᱟ᱾ ᱟᱪᱪᱷᱟ, ᱟᱪᱪᱷᱟ᱾ ᱛᱚ ᱱᱚᱰᱮ ᱢᱤᱫᱴᱟᱝ ᱤᱱᱴᱟᱨᱮᱥᱴᱤᱝ ᱡᱤᱱᱤᱥ ᱟᱸᱡᱚᱢ ᱠᱮᱫᱟ, ᱡᱟᱦᱟᱸ ᱪᱟᱠᱢᱟ ᱢᱮᱱᱟᱜ ᱠᱚᱣᱟ, ᱯᱚᱨᱤᱪᱚᱭ ᱦᱟᱛᱟᱣ᱾ ᱩᱱᱠᱩ ᱫᱚ ᱪᱟᱠᱢᱟ ᱡᱟᱦᱟᱸ ᱢᱮᱱᱟᱜ ᱠᱚᱣᱟ, ᱩᱱᱠᱩ ᱨᱮᱱ ᱦᱚᱸ ᱢᱟᱹᱡᱷᱤ ᱱᱚᱰᱮ ᱢᱮᱱᱟᱜ ᱠᱚᱣᱟ᱾ ᱛᱚ ᱟᱠᱚᱣᱟᱜ ᱦᱚᱸ ᱢᱟᱹᱡᱷᱤ ᱥᱤᱥᱴᱮᱢ ᱱᱚᱰᱮ ᱥᱮᱱᱚᱜ ᱠᱟᱱᱟ᱾ ᱮᱠᱪᱩᱭᱮᱞᱤ ᱪᱟᱠᱢᱟ ᱨᱮᱱ ᱢᱟᱹᱡᱷᱤ ᱠᱟᱱᱟᱭ᱾ ᱪᱮᱫ ᱛᱟᱭ ᱧᱩᱛᱩᱢ? ᱪᱮᱫ? ᱵᱮᱝᱜᱚᱞᱤ বোঝে আপনার? বাংলা বুঝি তো। বোঝে? তো আপনার নাম কি? ᱥᱩᱥᱤᱞ ᱵᱤᱠᱟᱥ ᱠᱟᱨᱵᱟᱨᱤ᱾ ᱥᱩᱠᱤᱞ ᱵᱤᱠᱟᱥ, ᱥᱩᱥᱤᱞ ᱵᱤᱠᱟᱥ ᱠᱟᱨᱵᱟᱨᱤ। ᱠᱟᱨᱵᱟᱨᱤ, আচ্ছা, আচ্ছা। চাকমা। তো আপনার যে পূজা করা করো, তো এটা কোথায় করো আপনার যে? মন্দিরে। মন্দির আছে? মন্দির আছে। আচ্ছা, কি বুদ্ধিস্ট মন্দির? বুদ্ধিস্ট। আচ্ছা, ওকে, ওকে। আর এটা আপনার বাড়ি? এটা আমার বাড়ি, এটা আমার বোনের বাড়ি, বুঝলে? আচ্ছা, আচ্ছা। আমার বোন। আর এই যে? বোন লাগে আর কি। বোন? আপনার বয়স কত? আমার বয়স কত? 40। 40। 40, 42 মতো। আচ্ছা, আচ্ছা, ঠিক। ঠিক, thank you.